ᱫᱩᱨᱜᱟ ᱫᱟᱥ ᱴᱷᱮᱱ ᱪᱮᱫ ᱵᱟᱹᱲᱤᱡ ᱠᱟᱹᱢᱤᱭᱮᱫᱟᱭ ᱱᱤᱡᱮ ᱵᱟᱭ ᱵᱟᱲᱟᱭᱟ, ᱵᱟᱭ ᱵᱟᱲᱟᱭᱟ᱾ ᱤᱧ ᱵᱟᱨ ᱵᱟᱨ ᱚᱠᱟ ᱠᱟᱛᱷᱟᱧ ᱵᱮᱵᱚᱦᱟᱨ ᱮᱫᱟ ᱡᱮ ᱟᱢᱟᱜ ᱵᱟᱭᱳᱜᱨᱟᱯᱷᱤ ᱞᱮᱠᱟᱛᱮ ᱟᱢᱟᱜ ᱨᱮᱠᱚᱨᱰ ᱠᱟᱱᱟ᱾ ᱟᱫᱚ ᱱᱩᱭ ᱡᱟᱦᱟᱸ ᱨᱤᱡᱟᱨᱵᱷᱮᱥᱚᱱ ᱠᱷᱚᱱ ᱚᱪᱚᱜ ᱠᱟᱛᱮ ᱡᱟᱦᱟᱸ ᱠᱟᱛᱷᱟᱭ ᱞᱟᱹᱭᱮᱫ ᱫᱚ ᱛᱤᱱ ᱢᱟᱨᱟᱝ ᱮ ᱵᱟᱹᱲᱤᱡ ᱫᱟ, ᱢᱟᱱᱮ ᱵᱟᱹᱲᱤᱡ ᱦᱩᱭ ᱫᱟᱲᱮᱭᱟᱜᱼᱟ, ᱚᱱᱟ ᱠᱟᱹᱴᱤᱡ ᱤᱧ ᱞᱟᱹᱭ ᱮᱫᱟ᱾ ᱥᱟᱨᱵᱷᱤᱥ ᱦᱚᱲ ᱠᱚ ᱡᱩᱫᱤ ᱥᱟᱱᱛᱟᱲᱤ ᱢᱤᱰᱤᱭᱟᱢ ᱨᱮ ᱮᱠᱷᱚᱱ ᱜᱤᱫᱽᱨᱟᱹ ᱠᱚ ᱯᱟᱲᱦᱟᱣ ᱠᱚᱣᱟ, ᱛᱟᱦᱚᱞᱮ ᱪᱮᱫ ᱨᱮᱸᱜᱮᱡ ᱚᱨᱮᱡ ᱦᱚᱲ ᱠᱚ ᱩᱛᱥᱟᱦᱤᱛ ᱠᱚ ᱧᱟᱢᱟ᱾ ᱟᱨᱮ ᱯᱟᱲᱦᱟᱣ ᱠᱚᱣᱟ ᱠᱚ, ᱥᱚᱨᱠᱟᱨᱮ, ᱟᱸᱡᱚᱢ ᱢᱮ, ᱥᱚᱨᱠᱟᱨᱮ ᱢᱚᱱᱮ ᱞᱮᱠᱷᱟᱱ ᱜᱮ ᱯᱟᱲᱦᱟᱣ ᱠᱚᱣᱟ᱾ ᱜᱤᱫᱽᱨᱟᱹ ᱥᱩᱡᱳᱜᱽ ᱥᱩᱵᱤᱫᱷᱟ ᱮᱢ ᱢᱮᱥᱮ᱾ ᱛᱟᱦᱚᱞᱮ ᱤᱧ ᱦᱚᱧ ᱮ ᱜᱚᱝᱠᱮ, ᱟᱸᱡᱚᱢ ᱢᱮ᱾ ᱯᱟᱲᱦᱟᱣ ᱞᱮᱛᱤᱧ ᱜᱮ᱾ ᱟᱫᱚ ᱟᱵᱚ ᱡᱟᱦᱟᱸᱭ ᱵᱚᱱ ᱞᱟᱦᱟ ᱟᱠᱟᱱᱟ, ᱟᱵᱚ ᱜᱮ ᱡᱩᱫᱤ ᱥᱟᱱᱛᱟᱲᱤ ᱢᱤᱰᱤᱭᱟᱢ ᱨᱮᱵᱚᱱ ᱵᱤᱸᱰᱩᱡᱟᱜᱼᱟ, ᱛᱟᱦᱚᱞᱮ ᱟᱫᱚ ᱨᱮᱸᱜᱮᱡ ᱦᱚᱲ ᱠᱚ ᱞᱟᱹᱭᱟ, "ᱦᱟᱹᱭ, ᱦᱟᱹᱱᱤ ᱪᱟᱹᱠᱨᱤᱭᱮᱫᱟ, ᱟᱡᱨᱮᱱ ᱜᱤᱫᱽᱨᱟᱹ ᱥᱟᱱᱛᱟᱲᱤ" ᱤᱧ ᱪᱮᱫ ᱤᱧ ᱞᱟᱹᱭᱫᱟ, ᱟᱸᱡᱚᱢ ᱢᱮ, ᱦᱟᱯᱮ, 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 ᱩᱪᱪᱚ ᱥᱤᱠᱠᱷᱟ ᱨᱮ, ᱟᱸᱡᱚᱢ ᱢᱮ, ᱩᱪᱪᱚ ᱥᱤᱠᱠᱷᱟ ᱨᱮ, ᱩᱪᱪᱚ ᱯᱚᱨᱤᱠᱠᱷᱟ ᱨᱮ᱾ ᱦᱚᱨ ᱩᱫᱩᱜ ᱦᱩᱭᱩᱜ ᱛᱟᱵᱚᱱᱟ ᱨᱮ ᱵᱟᱵᱟ᱾ ᱱᱩᱭ ᱟᱫᱚ ᱨᱚᱲ ᱞᱟᱹᱜᱤᱫ ᱵᱟᱭ ᱞᱟᱹᱭ ᱦᱚᱪᱚᱣᱟᱜᱼᱟ᱾ ᱟᱨᱮ ᱟᱢ ᱵᱚᱭᱦᱟ, ᱱᱚᱝᱠᱟᱱᱟᱜ ᱚᱞ ᱵᱟᱹᱜᱤ ᱛᱟᱢ, ᱱᱚᱣᱟ ᱫᱚ ᱟᱢᱟᱜ ᱠᱷᱩᱵ ᱱᱮᱜᱮᱴᱤᱵᱷ ᱪᱤᱱᱛᱟᱹ ᱵᱷᱟᱵᱽᱱᱟ ᱠᱟᱱ ᱛᱟᱢᱟ᱾ ᱤᱧ ᱫᱚ ᱱᱚᱣᱟ ᱥᱟᱱᱛᱟᱲ ᱞᱟᱹᱜᱤᱫ ᱤᱧ ᱚᱞ ᱟᱠᱟᱫᱟ, ᱥᱟᱱᱛᱟᱲ ᱡᱟᱹᱛᱤ ᱞᱟᱹᱜᱤᱫ ᱤᱧ ᱚᱞ ᱟᱠᱟᱫᱟ, ᱥᱟᱱᱛᱟᱲ ᱮᱰᱩᱠᱮᱥᱚᱱ ᱞᱟᱹᱜᱤᱫ ᱤᱧ ᱚᱞ ᱟᱠᱟᱫᱟ, ᱡᱟᱛᱮ ᱱᱚᱣᱟ ᱮᱰᱩᱠᱮᱥᱚᱱ ᱟᱨᱚ ᱵᱟᱧᱪᱟᱜ ᱢᱟ, ᱱᱚᱛᱮ ᱱᱚᱡᱚᱨ ᱟᱹᱪᱩᱨᱚᱜ ᱢᱟ, ᱚᱱᱟ ᱠᱷᱟᱹᱛᱤᱨ ᱛᱤᱧ ᱚᱞ ᱟᱠᱟᱫᱟ᱾ ᱥᱚᱨᱠᱟᱨᱟᱜ ᱱᱚᱣᱟ ᱫᱟᱭᱤᱛᱛᱚ ᱟᱢ ᱵᱩᱡᱷᱟᱹᱣ ᱢᱮ ᱚᱠᱚᱭᱟᱜ ᱠᱟᱱᱟ᱾ ᱦᱮᱸ, ᱩᱱᱤ ᱜᱤᱫᱽᱨᱟᱹ ᱫᱚ ᱤᱥᱠᱩᱞ ᱨᱮ ᱵᱷᱚᱨᱛᱤᱭᱟ, ᱥᱚᱨᱠᱟᱨᱟᱜ ᱫᱟᱭᱤᱛᱛᱚ ᱵᱟᱝ? ᱜᱤᱫᱽᱨᱟᱹᱭ ᱡᱟᱱᱟᱢ ᱟᱢᱟ, ᱜᱤᱫᱽᱨᱟᱹᱭ ᱡᱟᱱᱟᱢ ᱟᱢᱟ, ᱟᱨ ᱚᱸᱰᱮ ᱜᱮ ᱟᱹᱰᱤ ᱠᱷᱟᱴᱚ ᱩᱭᱦᱟᱹᱨᱮᱢ ᱩᱭᱦᱟᱹᱨ ᱠᱮᱫ ᱛᱟᱵᱚᱱᱟ᱾ ᱫᱚᱢᱮ ᱠᱷᱟᱴᱚ ᱟᱢ ᱜᱤᱫᱽᱨᱟᱹᱢ ᱡᱟᱱᱟᱢᱮᱭᱟ, ᱟᱨ ᱤᱥᱠᱩᱞ ᱨᱮ ᱥᱚᱨᱠᱟᱨ ᱦᱮᱡ ᱠᱟᱛᱮ ᱩᱱᱤ ᱜᱤᱫᱽᱨᱟᱹ ᱥᱟᱱᱛᱟᱲᱤ ᱢᱤᱰᱤᱭᱟᱢ ᱨᱮ ᱵᱷᱚᱨᱛᱤᱭᱟ ᱵᱟᱝ? ᱯᱷᱟᱞᱛᱩ ᱚᱞ ᱠᱚ ᱵᱟᱹᱜᱤ ᱢᱮ, ᱱᱚᱣᱟ ᱯᱷᱟᱞᱛᱩ ᱚᱞ ᱠᱟᱱ ᱟᱢᱟᱜ ᱡᱟᱦᱟᱸ ᱚᱞ ᱠᱚ ᱩᱰᱩᱠᱚᱜ ᱠᱟᱱᱟ, ᱯᱳᱥᱴ ᱨᱮ, ᱱᱚᱣᱟ ᱵᱟᱹᱜᱤ ᱢᱮ᱾ ᱚᱱᱟ ᱫᱚ ᱟᱯᱮ ᱯᱷᱟᱞᱛᱩ ᱯᱮ ᱢᱚᱱᱮ ᱫᱟᱲᱮᱭᱟᱜᱼᱟ᱾ ᱵᱟᱝ, ᱵᱟᱝ, ᱵᱟᱝ᱾ ᱟᱯᱮ ᱟᱢ ᱱᱤᱡᱮ ᱪᱮᱫᱟᱜ ᱵᱷᱩᱞ ᱮᱢ ᱢᱚᱱᱮᱭᱟ? ᱟᱨᱦᱚᱸ ᱦᱚᱲ ᱢᱮᱱᱟᱜ ᱠᱚᱣᱟ, ᱟᱞᱮ ᱫᱮᱥ ᱫᱤᱥᱚᱢ ᱨᱮᱱ ᱥᱟᱱᱛᱟᱲ ᱢᱮᱱᱟᱜ ᱠᱚᱣᱟ, ᱩᱱᱠᱩ ᱠᱚ ᱯᱚᱨᱤᱢᱟᱞᱳᱪᱚᱱᱟᱭᱟ, ᱟᱞᱳᱪᱚᱱᱟᱭᱟ ᱠᱚ, ᱩᱭᱦᱟᱹᱨᱟ ᱠᱚ, ᱵᱷᱟᱵᱽᱱᱟᱭᱟ ᱠᱚ᱾ ᱟᱢᱟᱜ ᱯᱳᱥᱴ ᱨᱮ ᱢᱤᱫᱴᱟᱝ ᱦᱚᱲ ᱥᱟᱯᱳᱨᱴ ᱦᱚᱲ ᱵᱟᱹᱱᱩᱜ ᱠᱚᱣᱟ᱾ ᱟᱢᱟᱜ ᱱᱚᱣᱟ ᱯᱳᱥᱴ ᱨᱮ ᱮᱠᱢᱟᱛᱨᱚ ᱩᱱᱤ ᱰᱟᱠᱛᱟᱨ ᱨᱚᱢᱮᱥ ᱠᱤᱥᱠᱩ ᱪᱷᱟᱲᱟ ᱟᱫᱚ ᱥᱟᱯᱳᱨᱴ ᱨᱮᱱ ᱦᱚᱲ ᱵᱟᱹᱱᱩᱜ ᱠᱚᱣᱟ᱾ ᱤᱧ ᱢᱮᱛᱟᱜ ᱢᱮᱭᱟ᱾ ᱛᱟᱦᱞᱮ ᱫᱚᱢᱮᱢ ᱧᱮᱞ ᱟᱠᱟᱫᱟ᱾ ᱟᱢᱟᱜ, ᱦᱮᱸ, ᱫᱚᱢᱮᱢ ᱧᱮᱞ ᱟᱠᱟᱫᱟ᱾ ᱨᱚᱢᱮᱥ ᱠᱤᱥᱠᱩ ᱡᱟᱦᱟᱸ ᱯᱞᱟᱴᱯᱷᱚᱨᱢ ᱦᱚᱲ ᱠᱟᱱᱟᱭ, ᱟᱢ ᱚᱱᱟ ᱯᱞᱟᱴᱯᱷᱚᱨᱢ ᱦᱚᱲ ᱠᱟᱱᱟᱢ᱾ ᱚᱱᱟ ᱫᱚ ᱟᱢᱮᱢ ᱢᱚᱱᱮ ᱫᱟᱲᱮᱭᱟᱜᱼᱟ᱾ ᱚᱱᱟ ᱫᱚ ᱯᱟᱜᱚᱞ ᱦᱚᱲᱟᱜ ᱠᱟᱹᱢᱤ ᱠᱟᱱᱟ᱾ ᱟᱢᱮᱢ ᱢᱚᱱᱮ ᱫᱟᱲᱮᱭᱟᱜᱼᱟ, ᱯᱟᱜᱚᱞ ᱯᱮ ᱢᱚᱱᱮ ᱫᱟᱲᱮᱭᱟᱹᱧᱟ᱾ ᱤᱧ ᱫᱚ ᱥᱟᱱᱛᱟᱲ ᱞᱟᱹᱜᱤᱫ ᱤᱧ ᱞᱟᱹᱭ ᱠᱟᱫᱟ, ᱥᱟᱱᱛᱟᱲ ᱡᱟᱹᱛᱤ, ᱯᱟᱹᱨᱥᱤ, ᱥᱟᱦᱤᱛᱛᱚ, ᱥᱟᱶᱦᱮᱫ, ᱫᱷᱚᱨᱚᱢ ᱠᱚᱨᱚᱢ ᱞᱟᱹᱜᱤᱫ ᱤᱧ ᱞᱟᱹᱭ ᱠᱟᱫᱟ᱾ ᱮᱸᱜᱟᱛ ᱦᱚᱸᱢ ᱵᱟᱝ ᱠᱟᱱᱟ᱾ ᱥᱟᱱᱛᱟᱲ ᱡᱟᱹᱛᱤ ᱨᱮᱱ ᱥᱚᱝᱜᱚᱴᱷᱚᱱ ᱦᱚᱲ ᱢᱮᱱᱟᱜ ᱠᱚᱣᱟ᱾ ᱟᱢ ᱱᱚᱣᱟ ᱤᱫᱤ ᱠᱟᱛᱮ ᱯᱟᱨᱜᱟᱱᱟ ᱟᱨᱮ ᱵᱟᱵᱟ, ᱤᱧ ᱦᱚᱸ ᱥᱚᱝᱜᱚᱴᱷᱚᱱᱤᱡ ᱦᱚᱲ ᱠᱟᱹᱱᱟᱹᱧ᱾ ᱟᱨᱮ ᱵᱟᱝ ᱠᱟᱱᱟ, ᱥᱚᱝᱜᱚᱴᱷᱚᱱ ᱦᱚᱲ ᱫᱚ ᱵᱟᱢ ᱨᱚᱲ ᱫᱟᱲᱮᱭᱟᱜᱼᱟ᱾ ᱥᱚᱝᱜᱚᱴᱷᱚᱱ ᱩᱨᱫᱷᱮ ᱱᱚᱝᱠᱟ ᱵᱟᱢ ᱨᱚᱲ ᱫᱟᱲᱮᱭᱟᱜᱼᱟ᱾ ᱪᱮᱫᱟᱜ ᱢᱟᱹᱡᱷᱤ ᱯᱟᱨᱜᱟᱱᱟ ᱢᱚᱦᱚᱞ ᱡᱩᱫᱤ ᱱᱤᱛᱚᱜ ᱠᱤ ᱞᱟᱹᱭ ᱠᱟᱫᱟ ᱡᱮ ᱱᱚᱣᱟ ᱟᱢ ᱱᱚᱝᱠᱟ ᱯᱳᱥᱴ ᱢᱮᱢ? ᱞᱟᱹᱭ ᱠᱟᱫᱟᱭ? ᱵᱟᱝ, ᱥᱚᱝᱜᱚᱴᱷᱚᱱ ᱩᱨᱫᱷᱮ ᱫᱚ ᱵᱟᱭ ᱞᱟᱹᱭ ᱠᱟᱫᱟ, ᱩᱱᱤ ᱫᱚ ᱚᱸᱰᱮ ᱫᱚ ᱥᱚᱝᱜᱚᱴᱷᱚᱱ ᱩᱨᱫᱷᱮ ᱞᱟᱹᱭ ᱨᱮᱱᱟᱜ ᱫᱚᱨᱠᱟᱨ ᱵᱟᱹᱱᱩᱜᱼᱟ᱾ ᱛᱟᱦᱞᱮ ᱯᱟᱨᱜᱟᱱᱟ ᱢᱚᱦᱚᱞ ᱪᱮᱫᱟᱜ ᱱᱚᱣᱟ ᱤᱥᱩ ᱵᱟᱭ ᱨᱟᱠᱟᱵ ᱞᱮᱫᱟ? ᱡᱮ ᱥᱟᱱᱛᱟᱲ ᱨᱤᱡᱟᱨᱵᱷᱮᱥᱚᱱ ᱚᱱᱟ ᱤᱥᱩ ᱩᱠᱩᱨ ᱤᱧ ᱛᱟᱭᱚᱢ ᱛᱮ ᱢᱚᱦᱚᱞ ᱠᱷᱚᱱᱟᱜ ᱫᱚ ᱪᱮᱫ ᱦᱚᱸ ᱵᱟᱠᱚ ᱢᱮᱛᱟᱧ ᱠᱟᱱᱟ᱾ ᱵᱟᱝ, ᱤᱧ ᱥᱚᱝᱜᱚᱴᱷᱚᱱ ᱠᱟᱱᱟ, ᱢᱚᱦᱚᱞ ᱠᱷᱚᱱᱟᱜ ᱚᱠᱚᱭ ᱦᱚᱸ ᱵᱟᱠᱚ ᱢᱮᱛᱟᱧ ᱠᱟᱱᱟ ᱛᱚ᱾ ᱟᱨᱮ, ᱟᱢ ᱫᱚ ᱢᱤᱫᱴᱟᱝ ᱯᱟᱜᱚᱞ ᱠᱟᱱᱟᱢ, ᱚᱱᱟ ᱛᱮᱜᱮ ᱢᱚᱦᱚᱞ ᱵᱟᱠᱚ ᱢᱮᱛᱟᱢ ᱠᱟᱱᱟ᱾ ᱚ, ᱯᱟᱜᱚᱞ ᱠᱟᱹᱱᱟᱹᱧ, ᱯᱟᱜᱚᱞ ᱠᱟᱱᱟᱢ᱾ ᱮᱠᱫᱚᱢ ᱥᱚᱢᱯᱩᱨᱱᱚ ᱯᱟᱜᱚᱞ ᱠᱟᱱᱟᱢ᱾ ᱟᱫᱚ ᱤᱧ ᱡᱩᱫᱤ ᱯᱟᱜᱚᱞ ᱠᱟᱱ ᱠᱷᱟᱱ, ᱛᱟᱦᱞᱮ ᱨᱚᱲ ᱨᱮᱱᱟᱜ ᱞᱟᱹᱠᱛᱤ ᱫᱚ ᱮᱠᱫᱚᱢ ᱯᱟᱜᱚᱞ ᱠᱟᱱᱟᱢ᱾ ᱨᱤᱡᱟᱨᱵᱷᱮᱥᱚᱱ ᱦᱟᱛᱟᱣ ᱨᱮᱱᱟᱜ, ᱞᱟᱹᱭ ᱨᱮᱱᱟᱜ ᱚᱫᱷᱤᱠᱟᱨ ᱟᱢᱟᱜ ᱵᱟᱹᱱᱩᱜᱼᱟ᱾ ᱟᱪᱪᱷᱟ, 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 ᱨᱚᱲ ᱨᱮᱱᱟᱜ ᱚᱫᱷᱤᱠᱟᱨ ᱵᱟᱹᱱᱩᱜᱼᱟ᱾ ᱨᱤᱡᱟᱨᱵᱷᱮᱥᱚᱱ ᱦᱚᱪᱚᱜ ᱢᱮ, ᱦᱟᱛᱟᱣ, ᱟᱨ ᱥᱟᱱᱛᱟᱲ ᱡᱟᱹᱛᱤ ᱵᱟᱧᱪᱟᱣ, ᱵᱟᱝ, ᱵᱟᱝ, ᱢᱚᱛ ᱯᱨᱚᱠᱟᱥ ᱨᱮᱱᱟᱜ ᱚᱫᱷᱤᱠᱟᱨ ᱵᱟᱹᱱᱩᱜᱼᱟ, ᱢᱳᱣᱞᱤᱠ ᱚᱫᱷᱤᱠᱟᱨ ᱵᱟᱹᱱᱩᱜᱼᱟ, ᱵᱷᱟᱜᱮ ᱴᱷᱤᱠ ᱥᱚᱝᱵᱤᱫᱷᱟᱱ ᱯᱮ ᱵᱟᱲᱟᱭᱟ᱾ ᱵᱷᱟᱹᱜᱤ ᱠᱟᱛᱷᱟ ᱢᱟ᱾ ᱟᱨᱮ, ᱢᱚᱛ ᱯᱨᱚᱠᱟᱥ ᱢᱟᱱᱮ ᱱᱚᱣᱟ ᱫᱚ ᱵᱟᱝ ᱠᱟᱱᱟ ᱡᱮ ᱟᱢ ᱪᱮᱥᱴᱟᱭ ᱛᱟᱵᱚᱱ ᱯᱮ ᱡᱟᱛᱮ ᱪᱮᱫ ᱞᱮᱠᱟ ᱠᱟᱛᱮ ᱥᱟᱱᱛᱟᱲᱤ ᱵᱚᱱ ᱵᱟᱧᱪᱟᱣ ᱛᱟᱦᱮᱱᱟ, ᱥᱟᱱᱛᱟᱲᱤ ᱢᱤᱰᱤᱭᱟᱢ ᱵᱟᱧᱪᱟᱣ ᱛᱟᱦᱮᱱᱟ, ᱟᱵᱚᱣᱟᱜ ᱨᱚᱲ ᱵᱟᱧᱪᱟᱣ ᱛᱟᱦᱮᱱᱟ, ᱱᱚᱣᱟ ᱠᱚ ᱱᱚᱡᱚᱨ ᱫᱚᱦᱚᱭ ᱛᱟᱵᱚᱱ ᱯᱮ᱾ ᱤᱱᱟᱹ ᱠᱷᱟᱱ ᱜᱮ ᱤᱧ ᱫᱚ ᱥᱟᱱᱛᱟᱲ ᱨᱮᱱᱟᱜ ᱴᱷᱤᱠᱟᱹᱫᱟᱨᱤ ᱫᱚ ᱟᱢ ᱫᱚᱢ ᱵᱟᱝ ᱠᱟᱱᱟ᱾ ᱥᱟᱱᱛᱟᱲ ᱢᱤᱫᱴᱟᱝ ᱠᱟᱛᱷᱟᱧ ᱞᱟᱹᱭᱫᱟ, ᱢᱮᱱᱫᱟᱹᱧ ᱱᱚᱜᱼᱚᱭ ᱡᱮ ᱨᱤᱡᱟᱨᱵᱷᱮᱥᱚᱱ ᱦᱟᱛᱟᱣ, ᱥᱟᱱᱛᱟᱲ ᱥᱚᱢᱟᱡᱽ ᱵᱟᱧᱪᱟᱣ, ᱟᱫᱚ ᱤᱧ ᱫᱚ ᱢᱤᱫᱴᱟᱝ ᱠᱟᱛᱷᱟᱧ ᱢᱮᱱᱫᱟ, ᱟᱢ ᱫᱚ ᱨᱤᱡᱟᱨᱵᱷᱮᱥᱚᱱ ᱨᱮᱱᱟᱜ ᱥᱤᱠᱨᱤᱛᱤ ᱫᱚ ᱚᱠᱚᱭ ᱦᱚᱸ ᱵᱟᱠᱚ ᱛᱚᱞ ᱫᱚᱦᱚ ᱠᱟᱜ ᱢᱮ ᱡᱮ ᱱᱚᱰᱮ ᱜᱮ ᱛᱟᱦᱮᱱ ᱦᱩᱭᱩᱜ ᱛᱟᱢᱟ᱾ ᱟᱢ ᱡᱮᱱᱟᱨᱮᱞ ᱨᱮ ᱠᱚᱢᱯᱤᱴᱤᱥᱚᱱ ᱢᱮ, ᱟᱯᱚᱛᱛᱤ ᱵᱟᱹᱱᱩᱜᱼᱟ᱾ ᱟᱢ ᱡᱮᱱᱟᱨᱮᱞ ᱨᱮ ᱟᱨᱮ, ᱡᱮᱱᱟᱨᱮᱞ ᱛᱚᱢ ᱠᱚᱢᱯᱤᱴᱤᱥᱚᱱᱟ, ᱤᱧ ᱫᱚ ᱚᱱᱟ ᱩᱫᱽᱫᱮᱥᱥᱚ ᱫᱚ ᱵᱟᱹᱧ ᱞᱟᱹᱭ ᱫᱟ, ᱤᱧᱟᱹᱜ ᱩᱫᱽᱫᱮᱥᱥᱚ ᱠᱟᱛᱷᱟ ᱜᱮ ᱵᱟᱯᱮ ᱵᱩᱡᱽ ᱫᱟᱲᱮᱭᱟᱜ ᱠᱟᱱᱟ᱾ ᱤᱧ ᱚᱠᱟ ᱥᱮᱫ ᱢᱩᱵᱷᱢᱮᱱᱴ ᱤᱧ ᱟᱹᱪᱩᱨ ᱞᱟᱹᱜᱤᱫ, ᱚᱱᱟ ᱵᱟᱯᱮ ᱵᱩᱡᱽ ᱫᱟᱲᱮᱭᱟᱜ ᱠᱟᱱᱟ᱾ ᱡᱮ ᱟᱵᱚᱨᱮᱱ ᱦᱟᱯᱲᱟᱢ ᱠᱚ ᱡᱟᱦᱟᱸ ᱠᱚ ᱠᱩᱠᱢᱩ ᱞᱮᱫᱟ, ᱡᱮ ᱟᱵᱚᱣᱟᱜ ᱟᱭᱳ ᱟᱲᱟᱝ ᱛᱮᱵᱚᱱ ᱯᱟᱲᱦᱟᱜᱼᱟ, ᱥᱟᱹᱫᱷᱩ ᱨᱟᱢᱪᱟᱸᱫᱽ ᱢᱩᱨᱢᱩ ᱪᱮᱫ ᱞᱟᱹᱜᱤᱫ ᱡᱟᱱᱟᱢ ᱞᱮᱱᱟ? ᱯᱚᱱᱰᱤᱛ ᱨᱚᱜᱷᱩᱱᱟᱛᱷ ᱪᱮᱫ ᱞᱟᱹᱜᱤᱫ ᱡᱟᱱᱟᱢ ᱞᱮᱱᱟ? ᱥᱤᱫᱩ ᱠᱟᱹᱱᱦᱩ ᱪᱮᱫ, ᱥᱤᱫᱩ ᱠᱟᱹᱱᱦᱩ ᱫᱚ ᱨᱤᱡᱟᱨᱵᱷᱮᱥᱚᱱ ᱠᱚ ᱞᱟᱹᱲᱦᱟᱹᱭ ᱞᱮᱫᱟ? ᱮᱭ ᱜᱚᱝᱠᱮ, ᱥᱤᱫᱩ ᱠᱟᱹᱱᱦᱩᱣᱟᱜ ᱫᱚ ᱟᱞᱚᱢ ᱛᱷᱩᱛᱤᱭᱟ᱾ ᱛᱤᱞᱠᱟᱹ ᱢᱟᱹᱡᱷᱤ ᱱᱩᱠᱩ ᱫᱚ ᱨᱤᱡᱟᱨᱵᱷᱮᱥᱚᱱ ᱞᱟᱹᱜᱤᱫ ᱠᱚ ᱞᱟᱹᱲᱦᱟᱹᱭ ᱞᱮᱫᱟ, ᱥᱟᱱᱛᱟᱲ ᱞᱟᱹᱜᱤᱫ ᱠᱚ ᱞᱟᱹᱲᱦᱟᱹᱭ ᱞᱮᱫᱟ? ᱵᱟᱝ, ᱵᱟᱝ, ᱥᱤᱫᱩ, ᱟᱫᱚ ᱩᱱᱠᱩᱣᱟᱜ ᱟᱸᱡᱚᱢ ᱢᱮ, ᱩᱱᱠᱩᱣᱟᱜ ᱩᱭᱦᱟᱹᱨ ᱪᱤᱱᱛᱟᱹ ᱵᱷᱟᱵᱽᱱᱟ ᱟᱫᱚᱨᱥᱚ ᱫᱚ, ᱮᱭ ᱫᱩᱨᱜᱟ ᱵᱟᱹᱵᱩ, ᱢᱩᱨᱢᱩ ᱨᱤᱡᱟᱨᱵᱷᱮᱥᱚᱱ ᱞᱟᱹᱜᱤᱫ ᱫᱩᱨᱜᱟ ᱵᱟᱹᱵᱩ, ᱥᱤᱫᱩ, ᱟᱸᱡᱚᱢ ᱢᱮ, ᱮᱭ ᱫᱩᱨᱜᱟ ᱵᱟᱹᱵᱩ, ᱥᱤᱫᱩ ᱠᱟᱹᱱᱦᱩᱣᱟᱜ ᱱᱚᱣᱟ ᱠᱚᱫᱚ ᱡᱷᱚᱛᱚ ᱯᱮ ᱦᱤᱲᱤᱧᱮᱫ ᱫᱚ, ᱦᱟᱯᱲᱟᱢ ᱮᱭ ᱫᱩᱨᱜᱟ ᱵᱟᱹᱵᱩ, ᱯᱟᱭᱞᱚᱴ ᱠᱟᱛᱮ ᱟᱢ ᱫᱚ ᱩᱱᱠᱩᱣᱟᱜ ᱫᱚ ᱪᱷᱤᱴᱮ ᱯᱷᱳᱴᱟ ᱫᱷᱟᱨᱮ ᱵᱟᱢ ᱧᱩᱨᱩᱜᱼᱟ, ᱩᱱᱠᱩ ᱥᱚᱸᱜᱮ ᱟᱞᱚᱢ ᱛᱩᱞᱩᱡᱚᱜᱼᱟ᱾ ᱟᱨ ᱤᱧ ᱫᱚ ᱵᱟᱹᱧ ᱛᱩᱞᱩᱡᱚᱜ ᱠᱟᱱᱟ᱾ ᱤᱧ ᱛᱚ ᱱᱤᱭᱟᱹ ᱴᱩᱠᱩᱧ ᱠᱚᱨᱟᱣ ᱠᱟᱫᱟ ᱡᱮ ᱥᱟᱱᱛᱟᱲᱤ ᱵᱷᱟᱥᱟᱧ ᱟᱱᱫᱳᱞᱚᱱ ᱟᱠᱟᱫᱟ, ᱥᱟᱱᱛᱟᱲᱤ ᱮᱰᱩᱠᱮᱥᱚᱱ ᱞᱟᱹᱜᱤᱫ ᱟᱱᱫᱳᱞᱚᱱ ᱟᱠᱟᱫᱟ᱾ ᱨᱤᱡᱟᱨᱵᱷᱮᱥᱚᱱ ᱦᱟᱛᱟᱣ ᱱᱚᱣᱟ ᱠᱟᱛᱷᱟ ᱫᱚ ᱵᱟᱠᱚ ᱞᱟᱹᱭ ᱠᱟᱫᱟ᱾ ᱟᱢ ᱫᱚ ᱱᱩᱠᱩ ᱵᱟᱠᱚ ᱥᱮᱬᱟ ᱠᱟᱜ ᱢᱮᱭᱟ ᱨᱤᱡᱟᱨᱵᱷᱮᱥᱚᱱ ᱦᱟᱛᱟᱣ ᱢᱮ᱾ ᱨᱤᱡᱟᱨᱵᱷᱮᱥᱚᱱ ᱚᱠᱟ ᱞᱮᱠᱟᱛᱮ ᱦᱩᱭ ᱠᱟᱱᱟ, ᱚᱱᱟ ᱜᱮ ᱟᱢᱟᱜ ᱵᱟᱰᱟᱭ ᱵᱟᱹᱱᱩᱜ ᱛᱟᱢᱟ᱾ ᱟᱸᱡᱚᱢ ᱢᱮ, ᱦᱟᱛᱟᱣ ᱢᱮ ᱠᱟᱛᱷᱟ ᱫᱚ ᱱᱚᱣᱟ ᱦᱩᱭᱩᱜ ᱠᱟᱱᱟ, ᱤᱧᱟᱹᱜ ᱢᱳᱣᱞᱤᱠ ᱚᱫᱷᱤᱠᱟᱨ, ᱤᱧ ᱪᱮᱫ ᱤᱧ ᱞᱟᱹᱭᱟ ᱵᱟᱹᱧ ᱞᱟᱹᱭᱟ, ᱚᱱᱟ ᱫᱚ ᱤᱧᱟᱹᱜ ᱵᱮᱯᱟᱨ᱾ ᱵᱟᱝ, ᱱᱚᱣᱟ ᱵᱟᱢ ᱞᱟᱹᱭ ᱫᱟᱲᱮᱭᱟᱜᱼᱟ᱾ ᱚᱵᱚᱥᱥᱳᱭ᱾ ᱵᱟᱝ, ᱚᱵᱚᱥᱥᱳᱭ, ᱚᱱᱟ ᱫᱚ ᱥᱚᱝᱵᱤᱫᱷᱟᱱ ᱨᱮ ᱚᱞ ᱢᱮᱱᱟᱜᱼᱟ, ᱨᱤᱡᱟᱨᱵᱷᱮᱥᱚᱱ ᱫᱚ ᱨᱮᱠᱚᱨᱰ ᱠᱟᱱᱟ᱾ ᱚᱠᱚᱭ ᱪᱮᱫ ᱨᱚᱲᱟ ᱵᱟᱭ ᱨᱚᱲᱟ, ᱚᱱᱟ ᱫᱚ ᱟᱭᱟᱜ ᱢᱳᱣᱞᱤᱠ ᱚᱫᱷᱤᱠᱟᱨ ᱠᱟᱱᱟ᱾ ᱵᱷᱟᱨᱚᱛ ᱥᱚᱨᱠᱟᱨᱟᱜ ᱨᱮᱠᱚᱨᱰ ᱠᱟᱱᱟ, ᱱᱚᱣᱟ ᱟᱢ ᱵᱟᱲᱟᱭ ᱢᱮ ᱵᱚᱭᱦᱟ, ᱟᱢ ᱵᱟᱢ ᱵᱟᱲᱟᱭ ᱛᱮ ᱱᱚᱣᱟ ᱠᱟᱛᱷᱟᱢ ᱨᱚᱲ ᱠᱟᱱᱟ᱾ ᱨᱤᱡᱟᱨᱵᱷᱮᱥᱚᱱ ᱫᱚ ᱟᱢᱟᱜ ᱵᱟᱭᱳᱜᱨᱟᱯᱷᱤ ᱛᱮ ᱨᱤᱡᱟᱨᱵᱷᱮᱥᱚᱱ ᱛᱮᱭᱟᱨ ᱠᱟᱱᱟ᱾ ᱟᱢᱟᱜ ᱠᱟᱛᱷᱟ ᱫᱚ ᱨᱤᱡᱟᱨᱵᱷᱮᱥᱚᱱ ᱡᱟᱦᱟᱸ ᱞᱮᱠᱟ ᱜᱮ ᱛᱮᱭᱟᱨ ᱦᱚᱪᱚ, ᱤᱧᱟᱹᱜ ᱡᱚᱠᱷᱚᱱ ᱠᱟᱡᱽ ᱨᱮ ᱵᱟᱝ ᱞᱟᱜᱟᱜ ᱠᱟᱱᱟ, ᱤᱧᱟᱹᱜ ᱡᱤᱭᱚᱱ ᱨᱮᱱᱟᱜ ᱠᱟᱡᱽ ᱨᱮ ᱡᱚᱠᱷᱚᱱ ᱵᱟᱝ ᱞᱟᱜᱟᱜ ᱠᱟᱱᱟ, ᱤᱧ 100 ᱵᱟᱨᱤᱧ ᱞᱟᱹᱭ ᱫᱟᱲᱮᱭᱟᱜᱼᱟ, ᱱᱚᱣᱟ ᱠᱚ ᱯᱟᱨᱜᱟᱱᱟ ᱤᱧᱟᱹᱜ ᱢᱳᱣᱞᱤᱠ ᱚᱫᱷᱤᱠᱟᱨ ᱢᱮᱱᱟᱜᱼᱟ᱾ ᱥᱩᱫᱷᱩ ᱟᱢᱟᱜ, ᱟᱢ ᱴᱷᱤᱠ ᱜᱮᱭᱟ, ᱜᱚᱢᱠᱮ ᱠᱚ, ᱤᱧ ᱫᱚ ᱚᱱᱠᱟ ᱜᱮ ᱛᱟᱦᱚᱞᱮ ᱦᱟᱱᱛᱮ ᱠᱟᱹᱢᱤ ᱦᱚᱨᱟ ᱥᱮᱫ ᱞᱟᱦᱟ ᱦᱩᱭᱩᱜᱼᱟ, ᱚᱠᱛᱚ ᱵᱟᱹᱱᱩᱜᱼᱟ᱾ ᱴᱷᱤᱠ᱾ ᱦᱮᱸ ᱥᱮ, ᱥᱟᱱᱟᱢ ᱠᱚᱜᱮ ᱡᱚᱦᱟᱨ, ᱢᱟ ᱮᱱᱠᱷᱟᱱ᱾ ᱦᱮᱸ, ᱴᱷᱤᱠ ᱜᱮᱭᱟ ᱢᱟ᱾ ᱡᱚᱦᱟᱨ ᱜᱮ ᱢᱟ, ᱡᱚᱦᱟᱨ ᱜᱮ᱾ ᱫᱩᱨᱜᱟ ᱵᱟᱹᱵᱩ ᱫᱚ ᱱᱩᱭ ᱫᱚ ᱵᱟᱭ ᱵᱩᱡᱷᱟᱹᱣ ᱫᱟᱲᱮᱭᱟᱜ ᱠᱟᱱᱟ᱾ ᱟᱫᱚ ᱱᱚᱜᱼᱚᱱᱟ ᱵᱩᱡᱽ ᱛᱮᱫᱚ, ᱢᱟᱱᱮ ᱱᱚᱜᱼᱚᱱᱟ ᱦᱩᱰᱤᱧ ᱦᱩᱰᱤᱧ ᱩᱭᱦᱟᱹᱨ ᱠᱟᱛᱮ ᱫᱚ ᱵᱟᱝ ᱜᱟᱱᱚᱜᱼᱟ᱾ ᱛᱮᱦᱮᱧ ᱱᱚᱣᱟ ᱨᱤᱡᱟᱨᱵᱷᱮᱥᱚᱱ ᱪᱟᱵᱟ ᱞᱮᱠᱷᱟᱱ ᱜᱮ ᱥᱟᱱᱛᱟᱲᱤ ᱨᱮ ᱡᱷᱚᱛᱚ ᱠᱚ ᱨᱩᱣᱟᱹᱲ ᱦᱤᱡᱩᱜᱼᱟ, ᱥᱟᱱᱛᱟᱲ ᱛᱮᱠᱚ ᱨᱚᱲᱟ᱾ ᱟᱫᱚ ᱪᱟᱹᱠᱨᱤ ᱵᱟᱹᱠᱨᱤ ᱡᱷᱚᱛᱚ ᱦᱚᱲ ᱥᱟᱱᱛᱟᱲ ᱛᱮᱠᱚ, ᱩᱯᱟᱹᱭ ᱵᱟᱝ ᱛᱟᱦᱮᱱ ᱛᱮᱠᱚ ᱥᱟᱱᱛᱟᱲ ᱴᱷᱮᱱ ᱠᱚ ᱦᱤᱡᱩᱜᱼᱟ᱾ ᱱᱚᱜᱼᱚᱱᱟ ᱞᱟᱹᱭ ᱟᱨ ᱱᱚᱜᱼᱚᱱᱟ ᱩᱭᱦᱟᱹᱨ ᱫᱚ ᱮᱠᱫᱚᱢ ᱢᱟᱱᱮ ᱜᱤᱫᱽᱨᱟᱹ ᱩᱭᱦᱟᱹᱨ ᱠᱟᱱᱟ᱾ ᱯᱚᱨᱤᱠᱟᱴᱷᱟᱢᱳ ᱡᱩᱫᱤ ᱛᱟᱦᱮᱸ ᱠᱚᱜᱼᱟ, ᱟᱨ ᱯᱚᱨᱤᱠᱟᱴᱷᱟᱢᱳ ᱤᱭᱟᱹ ᱞᱮᱱᱠᱷᱟᱱ ᱚᱵᱚᱥᱥᱳᱭ ᱠᱚ ᱦᱩᱭᱩᱜᱼᱟ᱾ ᱟᱫᱚ ᱱᱤᱛᱚᱜ ᱡᱟᱦᱟᱸ ᱞᱮᱠᱟ ᱪᱟᱞᱟᱜ ᱠᱟᱱᱟ, ᱠᱤᱪᱷᱩ ᱤᱭᱟᱹ ᱢᱚᱫᱽᱫᱷᱮ ᱨᱮ ᱪᱟᱞᱟᱜ ᱠᱟᱱᱟ, ᱟᱫᱚ ᱡᱟᱦᱟᱱᱟᱜ ᱜᱮ ᱢᱤᱫ ᱫᱷᱟᱣ ᱛᱮ ᱢᱤᱫ ᱤᱭᱟᱹᱛᱮ ᱡᱷᱚᱛᱚ ᱦᱚᱲ ᱠᱚ ᱢᱤᱫ ᱫᱷᱟᱨᱮ ᱠᱚ ᱦᱮᱡ ᱜᱚᱫᱚᱜ, ᱱᱚᱜᱼᱚ ᱱᱚᱣᱟ ᱵᱷᱟᱵᱽᱱᱟ ᱦᱚᱸ ᱴᱷᱤᱠ ᱫᱚ ᱵᱟᱝ ᱠᱟᱱᱟ᱾ ᱦᱚᱭᱛᱚ ᱡᱩᱫᱤ ᱯᱚᱨᱤᱠᱟᱴᱷᱟᱢᱳ ᱫᱤᱱ ᱫᱤᱱ, ᱫᱤᱱ ᱫᱤᱱ ᱛᱮ ᱩᱱᱱᱚᱛᱤ ᱞᱮᱠᱷᱟᱱ ᱚᱵᱚᱥᱥᱳᱭ ᱤᱭᱟᱹ ᱠᱚᱦᱚᱸ ᱡᱟᱦᱟᱸᱭ ᱮᱴᱟᱜ ᱨᱚᱠᱚᱢ ᱵᱚᱱ ᱞᱟᱹᱭᱫᱟ, ᱩᱱᱠᱩ ᱠᱚᱦᱚᱸ ᱠᱚ ᱮᱢ ᱠᱚᱣᱟ᱾ ᱚᱵᱚᱥᱥᱳᱭ ᱠᱚ ᱮᱢ ᱠᱚᱣᱟ᱾ ᱡᱮᱢᱚᱱ ᱤᱭᱟᱹ ᱨᱮᱫᱚ, ᱯᱟᱸᱥᱠᱩᱲᱟᱹ ᱵᱚᱱᱚᱢᱟᱞᱤ ᱠᱚᱞᱮᱡᱽ ᱨᱮ ᱡᱟᱦᱟᱸ ᱛᱤᱱᱟᱹᱜ ᱜᱤᱫᱽᱨᱟᱹ ᱥᱟᱱᱛᱟᱲᱤ ᱜᱤᱫᱽᱨᱟᱹ ᱛᱮ ᱚᱱᱟᱨᱥ ᱵᱟᱝ ᱠᱚ ᱠᱚᱨᱟᱣ ᱟᱠᱟᱫ ᱛᱟᱦᱮᱸᱫ, ᱩᱱᱠᱩ ᱟᱯᱟᱨ ᱞᱮᱵᱮᱞ ᱨᱮᱫᱚ ᱪᱟᱹᱠᱨᱤ ᱨᱮᱱᱟᱜ ᱞᱳᱵᱷ ᱛᱮ ᱡᱮᱱᱟᱨᱮᱞ ᱤᱭᱟᱹ ᱠᱚᱜᱮ ᱵᱮᱥᱤ ᱠᱚ ᱛᱟᱦᱮᱸ ᱠᱟᱱᱟ᱾ ᱱᱩᱭ ᱢᱤᱫᱴᱟᱝ ᱛᱤᱱ ᱢᱟᱨᱟᱝ ᱠᱷᱚᱛᱤ ᱨᱮᱱᱟᱜ ᱨᱟᱥᱛᱟ ᱤᱫᱤᱭᱮᱫᱟ᱾ ᱵᱚᱞᱮ ᱛᱮᱦᱮᱧ ᱡᱮ ᱢᱟᱦᱟᱛᱚ ᱠᱚ ᱥᱮ ᱠᱩᱲᱵᱤ ᱠᱚ ᱮᱥᱴᱤ ᱠᱷᱚᱱ ᱠᱚ ᱚᱪᱚᱜ ᱠᱟᱱᱟ, ᱚᱱᱟ ᱡᱚᱱᱱᱚ ᱫᱚ ᱱᱩᱜᱼᱩ ᱞᱮᱠᱟᱱ ᱦᱚᱲ ᱠᱷᱟᱹᱛᱤᱨ ᱛᱮᱠᱚ ᱚᱪᱚᱜ ᱠᱟᱱᱟ᱾ ᱱᱩᱜᱼᱩ ᱱᱩᱭ ᱞᱮᱠᱟᱱ, ᱱᱩᱭ ᱫᱩᱨᱜᱟ ᱫᱟᱥ ᱢᱩᱨᱢᱩ ᱞᱮᱠᱟᱱ ᱦᱚᱲ ᱠᱷᱟᱹᱛᱤᱨ ᱛᱮᱜᱮ ᱢᱟᱦᱟᱛᱚ ᱠᱚ ᱢᱤᱫ ᱫᱤᱱ ᱮᱥᱴᱤ ᱠᱷᱚᱱᱟᱜ ᱚᱪᱚᱜ ᱠᱟᱱᱟ᱾ ᱴᱷᱤᱠ ᱟᱪᱷᱮ? ᱱᱚᱝᱠᱟᱱ ᱦᱚᱴᱚᱠᱟᱨᱤᱛᱟ ᱠᱤᱪᱷᱩ ᱦᱚᱲ ᱠᱚ ᱛᱟᱦᱮᱸ ᱠᱟᱱᱟ, আমরা ওই হব, আমরা ওদের সাথে থাকবো কি নাই, ᱦᱮᱸ, আমরা ব্রাহ্মণ হইব, অমুক অমুক হবে, ক্ষত্রিয় বটে, আমরা ᱮᱱᱠᱟ ᱠᱟᱛᱮ ᱚᱪᱚᱜ ᱠᱟᱱᱟ᱾ ᱵᱟᱥ, ᱡᱚᱠᱷᱚᱱ ᱜᱮ ᱱᱚᱣᱟ ᱵᱟᱭᱳᱜᱨᱟᱯᱷᱤ ᱞᱮᱠᱟᱛᱮ ᱨᱮᱠᱚᱨᱰ ᱟᱠᱟᱱᱟ ᱠᱚ, ᱟᱫᱚ ᱨᱮᱠᱚᱨᱰ ᱠᱷᱚᱱ ᱠᱚ ᱵᱟᱦᱨᱮ ᱠᱟᱱᱟ, ᱱᱤᱛᱚᱜ ᱮᱵᱟᱨ ᱱᱩᱠᱩ ᱠᱚ ᱪᱷᱩᱴᱟᱹᱣ ᱠᱟᱱᱟ, ᱟᱢᱨᱟ ᱟᱹᱫᱤᱵᱟᱹᱥᱤ᱾ ᱡᱚᱵᱚᱨᱫᱚᱥᱛ ᱞᱟᱹᱭ ᱠᱚ ᱪᱷᱩᱴᱟᱹᱣ ᱠᱟᱱᱟ, ᱠᱩᱲᱢᱤ ᱟᱹᱫᱤᱵᱟᱹᱥᱤ᱾ ᱱᱩᱠᱩ ᱠᱩᱲᱢᱤ ᱟᱹᱫᱤᱵᱟᱹᱥᱤ ᱞᱟᱹᱭ ᱨᱮᱱᱟᱜ ᱦᱚᱠ ᱜᱮ ᱵᱟᱹᱱᱩᱜ ᱛᱟᱠᱚᱣᱟ, ᱠᱤᱱᱛᱩ ᱠᱩᱲᱢᱤ ᱟᱹᱫᱤᱵᱟᱹᱥᱤ ᱞᱟᱹᱭ ᱠᱚ ᱪᱷᱩᱴᱟᱹᱣ ᱠᱟᱱᱟ᱾ ᱟᱫᱚ ᱱᱩᱭ ᱫᱩᱨᱜᱟ ᱫᱟᱥ ᱞᱮᱠᱟᱱ ᱦᱚᱲ ᱠᱚ ᱛᱟᱦᱮᱸ ᱠᱟᱱᱟ᱾ ᱫᱩᱨᱜᱟ ᱫᱟᱥ ᱥᱮᱢ ᱡᱤᱱᱤᱥ ᱮ ᱠᱚᱨᱟᱣ ᱫᱟᱭ᱾ ᱫᱩᱨᱜᱟ ᱫᱟᱥ ᱥᱮᱢ ᱪᱮᱫ ᱵᱟᱹᱲᱤᱡ ᱮ ᱠᱟᱹᱢᱤᱭᱮᱫᱟᱭ ᱱᱤᱡᱮ ᱵᱟᱭ ᱵᱟᱲᱟᱭᱟ, ᱵᱟᱭ ᱵᱟᱲᱟᱭᱟ᱾ ᱱᱚᱣᱟ ᱫᱚ ᱦᱩᱭᱩᱜ ᱠᱟᱱᱟ, ᱤᱧ ᱵᱟᱨ ᱵᱟᱨ ᱚᱠᱟ ᱠᱟᱛᱷᱟᱧ ᱵᱮᱵᱚᱦᱟᱨ ᱮᱫᱟ ᱡᱮ ᱟᱢᱟᱜ ᱵᱟᱭᱳᱜᱨᱟᱯᱷᱤ ᱞᱮᱠᱟᱛᱮ ᱟᱢᱟᱜ ᱨᱮᱠᱚᱨᱰ ᱠᱟᱱᱟ᱾ ᱟᱨ ᱡᱟᱦᱟᱸ ᱞᱮᱠᱟᱛᱮ ᱟᱡ ᱞᱮᱠᱟ ᱟᱵᱚᱣᱟᱜ ᱢᱤᱫᱴᱟᱝ ᱠᱷᱚᱢᱚᱛᱟ ᱵᱚᱱ ᱧᱟᱢ ᱠᱟᱫᱟ ᱵᱷᱟᱥᱟ ᱞᱮᱠᱟᱛᱮ, ᱵᱷᱟᱥᱟ ᱞᱮᱠᱟᱛᱮ ᱵᱚᱱ ᱧᱟᱢ ᱠᱟᱫᱟ, ᱢᱟᱱᱮ ᱱᱚᱣᱟ ᱫᱚ ᱦᱩᱭᱩᱜ ᱠᱟᱱᱟ ᱵᱷᱟᱨᱚᱛᱤᱭᱚ ᱚᱞᱯᱚ ᱥᱚᱝᱠᱷᱚᱠ ᱵᱷᱟᱥᱟ ᱠᱟᱱᱟ, ᱚᱞᱯᱚ ᱥᱚᱝᱠᱷᱚᱠ ᱵᱷᱟᱥᱟ ᱠᱟᱱᱟ᱾ ᱢᱤᱫᱴᱟᱝ ᱡᱟᱹᱛᱤ ᱠᱚ ᱨᱚᱲᱟ ᱱᱚᱣᱟ ᱵᱷᱟᱥᱟ ᱛᱮ, ᱵᱷᱟᱨᱚᱛᱵᱚᱨᱥᱚ ᱨᱮᱱ ᱛᱟᱢᱟᱢ ᱡᱟᱹᱛᱤ ᱫᱚ ᱵᱟᱝ, ᱢᱤᱫᱴᱟᱝ ᱡᱟᱹᱛᱤ ᱠᱚ ᱨᱚᱲᱟ᱾ ᱮᱵᱟᱨ ᱛᱟᱢᱟᱢ ᱡᱟᱹᱛᱤ ᱱᱚᱣᱟ ᱨᱮ ᱟᱯᱞᱩᱛ ᱠᱚ ᱦᱩᱭᱩᱜ ᱛᱟᱢᱟ, ᱚᱱᱟ ᱞᱮᱠᱟᱛᱮ ᱟᱢᱟᱜ ᱱᱚᱣᱟ ᱨᱮᱱᱟᱜ ᱠᱚᱫᱚᱨ ᱡᱮ ᱵᱟᱹᱲᱛᱤ ᱤᱫᱤ ᱦᱩᱭᱩᱜ ᱛᱟᱢᱟ, ᱱᱚᱣᱟ ᱦᱩᱭᱩᱜ ᱠᱟᱱᱟ ᱢᱚᱫᱽᱫᱟ ᱠᱟᱛᱷᱟ᱾ ᱮᱵᱚᱝ ᱱᱚᱣᱟ ᱫᱚ ᱥᱚᱨᱠᱟᱨ ᱱᱚᱣᱟ ᱵᱷᱟᱥᱟ ᱡᱟᱦᱟᱸ ᱮᱠᱥᱮᱯᱴ ᱠᱟᱫᱟ, ᱱᱚᱣᱟ ᱫᱟᱭᱤᱛᱛᱚ ᱫᱚ ᱢᱩᱞᱚᱛᱚ ᱥᱚᱨᱠᱟᱨᱟᱜ ᱠᱟᱱᱟ᱾ ᱥᱚᱨᱠᱟᱨ ᱪᱟᱯ ᱨᱮ ᱫᱚᱦᱚᱭ ᱦᱩᱭᱩᱜᱼᱟ ᱡᱮ ᱟᱢ ᱱᱚᱣᱟ ᱵᱟᱵᱚᱫ ᱛᱮ ᱡᱟᱦᱟᱸ ᱜᱤᱫᱽᱨᱟᱹ ᱠᱚ ᱯᱟᱲᱦᱟᱜ ᱠᱟᱱᱟ, ᱱᱚᱣᱟ ᱵᱟᱵᱚᱫ ᱛᱮ ᱡᱟᱦᱟᱸ ᱦᱳᱥᱴᱮᱞ ᱢᱮᱱᱟᱜᱼᱟ, ᱱᱚᱣᱟ ᱯᱟᱲᱦᱟᱣ ᱵᱟᱵᱚᱫ ᱛᱮ ᱡᱟᱦᱟᱸ ᱟᱞᱮ ᱥᱠᱩᱞ ᱵᱟᱹᱱᱩᱜᱼᱟ, ᱱᱚᱣᱟ ᱠᱚ ᱟᱢ ᱤᱢᱤᱰᱤᱭᱮᱴ ᱵᱮᱵᱚᱥᱛᱷᱟ ᱢᱮ᱾ ᱱᱚᱜᱼᱚ ᱱᱚᱣᱟ ᱠᱚ ᱵᱟᱹᱭ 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 ᱛᱮ ᱞᱟᱦᱟᱜ ᱠᱟᱱᱟ᱾ ᱢᱟᱱᱮ ᱦᱩᱴ ᱠᱚᱨᱮ ᱞᱟᱦᱟ ᱜᱚᱫᱚᱜ ᱱᱚᱝᱠᱟ ᱵᱤᱥᱚᱭ ᱵᱟᱝ ᱠᱟᱱᱟ᱾ ᱟᱨ ᱡᱷᱚᱛᱚ ᱜᱮ ᱱᱚᱣᱟ ᱨᱮᱠᱚ ᱤᱱᱵᱷᱚᱞᱵᱷ ᱜᱚᱫᱚᱜᱼᱟ, ᱛᱟᱦᱚᱸ ᱵᱟᱝ ᱠᱟᱱᱟ᱾ ᱱᱚᱣᱟ ᱠᱚ ᱵᱩᱡᱽ ᱦᱩᱭᱩᱜᱼᱟ᱾ ᱟᱫᱚ ᱱᱩᱭ ᱡᱟᱦᱟᱸ ᱨᱤᱡᱟᱨᱵᱷᱮᱥᱚᱱ ᱠᱷᱚᱱ ᱚᱴᱚᱜ ᱠᱟᱛᱮ ᱡᱟᱦᱟᱸ ᱠᱟᱛᱷᱟᱭ ᱞᱟᱹᱭᱮᱫ ᱫᱚ, ᱛᱤᱱ ᱢᱟᱨᱟᱝ ᱮ ᱵᱟᱹᱲᱤᱡ ᱫᱟ, ᱢᱟᱱᱮ ᱵᱟᱹᱲᱤᱡ ᱦᱩᱭ ᱫᱟᱲᱮᱭᱟᱜᱼᱟ, ᱚᱱᱟ ᱠᱟᱹᱴᱤᱡ ᱤᱧ ᱞᱟᱹᱭ ᱮᱫᱟ᱾ ᱵᱟᱹᱲᱤᱡ ᱫᱚ ᱱᱚᱣᱟ ᱠᱟᱱᱟ, ᱟᱢ ᱥᱚᱝᱨᱚᱠᱷᱚᱱ ᱠᱷᱚᱱᱮᱢ ᱚᱪᱚᱜ ᱮᱱᱟ, ᱠᱤᱱᱛᱩ ᱵᱷᱟᱥᱟ ᱥᱚᱨᱠᱟᱨᱟᱜ᱾ ᱱᱚᱣᱟ ᱫᱚ ᱥᱟᱱᱛᱟᱲᱤ ᱵᱷᱟᱥᱟ ᱦᱩᱭ ᱫᱟᱲᱮᱭᱟᱜᱼᱟ, ᱠᱤᱱᱛᱩ ᱥᱚᱨᱠᱟᱨᱤ ᱵᱷᱟᱥᱟ ᱠᱟᱱᱟ, ᱮᱭᱤᱴ ᱥᱤᱰᱩᱞ ᱵᱷᱟᱥᱟ ᱠᱟᱱᱟ᱾ ᱵᱷᱟᱥᱟ ᱫᱚ ᱥᱟᱱᱛᱟᱲᱤ ᱠᱟᱱᱟ, ᱢᱮᱱᱠᱷᱟᱱ ᱱᱚᱣᱟ ᱵᱷᱟᱥᱟ ᱫᱚ ᱟᱫᱚ ᱟᱯᱱᱟᱨ ᱚᱵᱚᱥᱛᱷᱟ ᱨᱮᱫᱚ ᱵᱟᱹᱱᱩᱜᱼᱟ᱾ ᱱᱚᱣᱟ ᱫᱚ ᱮᱭᱤᱴ ᱥᱤᱰᱩᱞ ᱵᱷᱟᱥᱟ, ᱢᱟᱱᱮ ᱥᱚᱨᱠᱟᱨᱤ ᱵᱷᱟᱥᱟ ᱨᱮ ᱵᱚᱞᱚ ᱟᱠᱟᱱᱟ, ᱥᱚᱨᱠᱟᱨᱤ ᱵᱷᱟᱥᱟ ᱠᱟᱱᱟ᱾ ᱟᱫᱚ ᱥᱚᱨᱠᱟᱨᱤ ᱵᱷᱟᱥᱟ ᱠᱟᱱ ᱠᱷᱟᱱ ᱱᱚᱰᱮ ᱡᱚᱠᱷᱚᱱ ᱜᱮ ᱨᱤᱠᱨᱩᱴᱢᱮᱱᱴ ᱦᱩᱭᱩᱜᱼᱟ, ᱛᱚᱠᱷᱚᱱ ᱫᱚ ᱠᱤᱱᱛᱩ ᱱᱚᱣᱟ ᱥᱚᱝᱨᱚᱠᱷᱚᱱ ᱟᱫᱷᱟᱨ ᱛᱮ ᱨᱤᱠᱨᱩᱴᱢᱮᱱᱴ ᱦᱩᱭᱩᱜᱼᱟ᱾ ᱪᱮᱫᱟᱜ ᱱᱩᱱᱟᱹᱜ ᱫᱤᱱ ᱟᱵᱚ ᱫᱚ ᱵᱳᱨᱰ ᱵᱚᱱ ᱫᱟᱹᱵᱤ ᱠᱟᱫᱟ ᱛᱚ, ᱥᱟᱱᱛᱟᱞᱤ ᱵᱳᱨᱰ ᱮᱢᱟ ᱞᱮᱯᱮ, ᱥᱟᱱᱛᱟᱞᱤ ᱵᱳᱨᱰ ᱠᱚ ᱮᱢ ᱠᱟᱜ ᱵᱚᱱᱟ? ᱟᱵᱚ ᱠᱤ ᱥᱚᱝᱨᱚᱠᱷᱚᱱ ᱠᱷᱚᱱᱟᱜ ᱵᱚᱱ ᱚᱪᱚᱜ ᱞᱮᱱᱠᱷᱟᱱ ᱟᱵᱚ ᱠᱤ ᱵᱳᱨᱰ ᱠᱚ ᱮᱢ ᱠᱮᱵᱚᱱᱟ? ᱡᱩᱫᱤ ᱵᱳᱨᱰ ᱵᱟᱠᱚ ᱮᱢᱟ ᱵᱚᱱ ᱠᱷᱟᱱ ᱥᱚᱨᱠᱟᱨ ᱚᱠᱟ ᱞᱮᱠᱟᱛᱮ ᱨᱤᱠᱨᱩᱴᱢᱮᱱᱴᱟ ᱱᱚᱣᱟ? ᱚᱠᱟ ᱞᱮᱠᱟᱛᱮ ᱨᱤᱠᱨᱩᱴᱢᱮᱱᱴᱟ? ᱡᱟᱦᱟᱸ ᱥᱤᱥᱴᱮᱢ ᱛᱮ ᱨᱤᱠᱨᱩᱴᱢᱮᱱᱴ, ᱥᱤᱰᱩᱞ ᱴᱨᱟᱭᱤᱵ ᱠᱟᱱᱟ ᱵᱚᱱ, ᱥᱤᱰᱩᱞ ᱴᱨᱟᱭᱤᱵ ᱡᱟᱦᱟᱸ ᱨᱤᱠᱨᱩᱴᱢᱮᱱᱴ ᱡᱟᱦᱟᱸ ᱛᱤᱱᱟᱹᱜ ᱵᱚᱱ ᱧᱟᱢ ᱠᱚᱣᱟ, ᱨᱟᱡᱽᱡᱚ ᱥᱚᱨᱠᱟᱨᱟᱜ ᱤᱭᱟᱹᱨᱮ ᱛᱩᱨᱩᱭ ᱜᱚᱴᱟᱝ ᱥᱤᱰᱩᱞ ᱴᱨᱟᱭᱤᱵ ᱵᱚᱱ ᱧᱟᱢ ᱠᱚᱣᱟ᱾ ᱥᱤᱰᱩᱞ ᱴᱨᱟᱭᱤᱵ ᱢᱚᱛᱞᱚᱵ ᱦᱩᱭᱩᱜ ᱠᱟᱱᱟ ᱮᱠᱮᱱ ᱥᱟᱱᱛᱟᱲ ᱫᱚ ᱵᱟᱝ, 720ᱴᱤ ᱡᱟᱹᱛᱤ ᱢᱚᱫᱽᱫᱷᱮ ᱨᱮ ᱡᱮ ᱠᱳᱱᱳ ᱦᱚᱲ ᱪᱷᱚ ᱡᱚᱱ ᱠᱚ ᱦᱤᱡᱩᱜᱼᱟ, ᱡᱟᱦᱟᱸᱭ ᱥᱟᱱᱛᱟᱞᱤ ᱠᱚ ᱵᱟᱰᱟᱭᱟ ᱩᱱᱠᱩ ᱠᱚ ᱦᱤᱡᱩᱜᱼᱟ, ᱟᱨ ᱵᱟᱹᱠᱤ ᱫᱚ ᱮᱴᱟᱜ ᱠᱟᱥᱴ ᱠᱚ ᱦᱤᱡᱩᱜᱼᱟ᱾ ᱮᱵᱚᱝ ᱩᱱᱠᱩ ᱤᱱᱴᱟᱨᱮᱥᱴ ᱞᱮᱱᱠᱷᱟᱱ ᱵᱟ ᱤᱱᱴᱟᱨᱮᱥᱴ ᱨᱮᱦᱚᱸ ᱡᱩᱫᱤ ᱥᱟᱱᱛᱟᱞᱤ ᱨᱮ ᱨᱤᱠᱨᱩᱴᱢᱮᱱᱴ ᱦᱩᱭᱩᱜ ᱠᱟᱱᱟ, ᱚᱱᱟ ᱞᱮᱠᱟᱛᱮ 100% ᱨᱤᱠᱨᱩᱴᱢᱮᱱᱴ ᱦᱩᱭᱩᱜ ᱠᱟᱱᱟ, ᱛᱚᱵᱮᱱᱟ ᱟᱵᱚ ᱛᱩᱨᱩᱭ ᱦᱚᱲ ᱵᱚᱱ ᱦᱮᱡ ᱫᱟᱲᱮᱭᱟᱜᱼᱟ, ᱛᱚᱵᱮᱱᱟ ᱛᱩᱨᱩᱭ ᱦᱚᱲ ᱵᱚᱱ ᱦᱮᱡ ᱫᱟᱲᱮᱭᱟᱜᱼᱟ᱾ ᱚᱸᱰᱮ ᱛᱮᱵᱚᱱ ᱫᱟᱹᱵᱤ ᱫᱟᱲᱮᱭᱟᱜᱼᱟ ᱡᱮ ᱥᱟᱱᱛᱟᱞᱤ ছেলেরা সাঁওতালি জানে, তাদেরকেই ছজন দেওয়া হোক। ᱵᱟᱹᱠᱤ ᱫᱚ ᱛᱟᱦᱞᱮ ᱡᱮᱱᱟᱨᱮᱞ ᱠᱟᱥᱴ ᱠᱚ ᱦᱤᱡᱩᱜᱼᱟ ᱛᱚ, ᱮᱥᱥᱤ ᱠᱚ ᱦᱤᱡᱩᱜᱼᱟ ᱛᱚ, ᱤᱴᱤᱥᱤ ᱱᱚᱝᱠᱟᱱ ᱤᱭᱟᱹ ᱠᱚ ᱦᱤᱡᱩᱜᱼᱟ᱾ ᱛᱟᱦᱞᱮ ᱱᱚᱜᱼᱚ ᱱᱟ ᱚᱱᱮ ᱵᱟᱰᱟᱭ ᱵᱟᱹᱱᱩᱜᱼᱟ, ᱱᱚᱣᱟ ᱱᱟ ᱵᱟᱝ ᱵᱟᱰᱟᱭ ᱨᱮᱱᱟᱜ ᱠᱟᱛᱷᱟ ᱠᱚ ᱚᱞ ᱫᱟ᱾ ᱡᱩᱫᱤ ᱟᱵᱚ ᱥᱚᱝᱨᱚᱠᱷᱚᱱ ᱠᱷᱚᱱ ᱚᱪᱚᱜ, ᱛᱩᱨᱩᱭ ᱦᱚᱲ ᱵᱚᱱ ᱦᱤᱡᱩᱜ ᱠᱟᱱ ᱫᱚ ᱱᱩᱠᱩ ᱦᱚᱸ ᱵᱟᱵᱚᱱ ᱦᱮᱡ ᱫᱟᱲᱮᱭᱟᱜᱼᱟ᱾ ᱥᱚᱝᱨᱚᱠᱷᱚᱱ ᱟᱣᱛᱟ ᱨᱮ ᱵᱟᱹᱱᱩᱜ ᱵᱚᱱᱟ, ᱚᱪᱚᱜ ᱠᱟᱱᱟ ᱵᱚᱱ ᱥᱚᱝᱨᱚᱠᱷᱚᱱ, ᱡᱮᱱᱟᱨᱮᱞ ᱨᱮ ᱢᱮᱱᱟᱜ ᱵᱚᱱᱟ᱾ ᱮᱵᱟᱨ ᱡᱮᱱᱟᱨᱮᱞ ᱢᱟᱱᱮ ᱠᱚᱢᱯᱤᱴᱤᱥᱚᱱ ᱟᱨ ᱫᱟᱲᱮ ᱦᱩᱭᱩᱜ ᱛᱟᱢᱟ᱾ ᱡᱮᱱᱟᱨᱮᱞ ᱢᱚᱛᱞᱚᱵ ᱦᱩᱭᱩᱜ ᱠᱟᱱᱟ ᱠᱚᱢᱯᱤᱴᱤᱥᱚᱱ ᱨᱮ ᱟᱜᱮ ᱡᱮᱱᱟᱨᱮᱞ ᱯᱚᱨᱡᱟᱭ ᱨᱮ ᱫᱟᱲᱮ ᱦᱩᱭᱩᱜ ᱛᱟᱢᱟ ᱚᱸᱰᱮ, ᱛᱚᱵᱮᱭᱮᱱᱟ ᱛᱩᱨᱩᱭ ᱦᱚᱲᱮᱢ ᱦᱮᱡ ᱫᱟᱲᱮᱭᱟᱜᱼᱟ᱾ ᱯᱟᱜᱽᱞᱟ ᱨᱮᱱᱟᱜ, ᱢᱟᱱᱮ ᱯᱟᱜᱚᱞ ᱨᱮᱱᱟᱜ ᱦᱚᱸ ᱢᱤᱫᱴᱟᱝ ᱥᱤᱢᱟᱹᱦᱤᱱ ᱛᱟᱦᱮᱱ ᱛᱟᱠᱚᱣᱟ᱾ ᱱᱩᱭ ᱫᱚ ᱚᱱᱟ ᱦᱚᱸ ᱵᱟᱹᱱᱩᱜ ᱛᱟᱭᱟ, ᱵᱩᱡᱽ ᱵᱟᱹᱱᱩᱜ ᱛᱟᱭᱟ᱾ ᱥᱮᱠᱮᱱᱰ ᱵᱷᱟᱥᱟ ᱫᱚᱧ ᱞᱟᱹᱭᱟ, ᱱᱚᱣᱟ ᱥᱚᱝᱨᱚᱠᱷᱚᱱ ᱵᱤᱨᱳᱫᱷᱤ ᱠᱟᱛᱮ ᱠᱟᱛᱷᱟᱭ ᱞᱟᱹᱭ ᱠᱟᱜ ᱫᱚ, ᱱᱚᱣᱟ ᱫᱚ ᱥᱚᱢᱯᱩᱨᱱᱚ ᱢᱚᱱᱩᱵᱟᱫᱤ, ᱱᱩᱠᱩ ᱢᱚᱱᱩᱵᱟᱫᱤᱢ ᱞᱟᱹᱭ ᱠᱚ ᱟᱨ ᱟᱨᱮᱥᱮᱥ ᱮᱢ ᱞᱟᱹᱭ ᱠᱚ, ᱵᱟ ᱱᱩᱠᱩ ᱵᱤᱡᱮᱯᱤ ᱨᱮᱱ ᱤᱭᱟᱹᱢ ᱞᱟᱹᱭ ᱠᱚ, ᱱᱚᱣᱟ ᱱᱩᱠᱩᱣᱟᱜ ᱵᱷᱟᱥᱟ ᱠᱟᱱᱟ᱾ ᱴᱳᱴᱟᱞ ᱥᱚᱝᱨᱚᱠᱷᱚᱱ ᱜᱮ ᱨᱟᱠᱟᱵ ᱦᱩᱭᱩᱜᱼᱟ ᱱᱚᱣᱟ ᱱᱩᱠᱩᱣᱟᱜ ᱤᱭᱩᱥᱤᱥᱤ ᱵᱤᱞ ᱫᱟᱨᱟᱭ ᱛᱮ, ᱚᱱᱟ ᱤᱭᱩᱥᱤᱥᱤ ᱵᱤᱞ ᱨᱟᱠᱷᱟ ᱛᱮᱠᱚ ᱟᱹᱜᱩᱭᱮᱫᱟ᱾ ᱦᱮᱸ, ᱢᱮᱱᱫᱟᱹᱧ, ᱱᱚᱰᱮ ᱟᱢᱟᱜ ᱯᱚᱨᱤᱠᱟᱴᱷᱟᱢᱳ ᱴᱷᱤᱠ ᱛᱟᱦᱮᱱ ᱛᱟᱢ ᱟᱨ ᱵᱟᱝ ᱛᱟᱦᱮᱱ ᱛᱟᱢ, ᱟᱢ ᱫᱚ ᱥᱟᱱᱛᱟᱲ ᱢᱤᱰᱤᱭᱟᱢ ᱛᱮᱜᱮ ᱯᱟᱲᱦᱟᱣ ᱦᱩᱭᱩᱜ ᱛᱟᱢᱟ᱾ ᱮᱠᱫᱚᱢ᱾ ᱫᱩᱨᱜᱟ ᱵᱟᱵᱩᱣᱟᱜ ᱫᱚ ᱦᱚᱸ ᱚᱱᱟ ᱛᱟᱭ ᱠᱟᱛᱷᱟ᱾ ᱯᱚᱨᱤᱠᱟᱴᱷᱟᱢᱳ ᱴᱷᱤᱠ ᱛᱟᱦᱮᱱ ᱟᱨ ᱵᱟᱝ ᱛᱟᱦᱮᱱ, ᱟᱢ ᱫᱚ ᱥᱟᱱᱛᱟᱲ ᱢᱤᱰᱤᱭᱟᱢ ᱛᱮᱜᱮ ᱯᱟᱲᱦᱟᱣ ᱦᱩᱭᱩᱜ ᱛᱟᱢᱟ᱾ ᱫᱤᱞᱤᱯ ᱵᱟᱵᱩ᱾ ᱦᱮᱸ, ᱦᱮᱸ᱾ ᱱᱩᱭ ᱫᱚ ᱢᱟᱱᱮ ᱚᱛᱛᱚᱫᱷᱤᱠ ᱤᱭᱟᱹ ᱢᱟᱱᱮ ᱪᱟᱹᱠᱨᱤᱡᱤᱵᱤ ᱵᱤᱫᱽᱫᱮᱥᱤ ᱢᱚᱱᱳᱵᱷᱟᱵ ᱠᱟᱛᱮ ᱤᱭᱟᱹ ᱢᱟᱱᱮ ᱱᱤᱡᱮᱨᱟᱜ ᱵᱟᱝ ᱠᱚ ᱤᱭᱟᱹ ᱮᱴᱟᱜ ᱦᱳᱭ, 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 ᱚᱱᱟ ᱡᱤᱱᱤᱥ᱾ ᱟᱫᱚ ᱚᱱᱟ ᱢᱟ ᱟᱞᱟᱫᱟ ᱡᱤᱱᱤᱥ ᱛᱟᱦᱮᱸ ᱞᱮᱱᱠᱷᱟᱱ ᱢᱤᱫᱴᱟᱝ ᱡᱤᱱᱤᱥ ᱪᱮᱫ ᱞᱮᱠᱟ ᱦᱚᱭᱛᱳ ᱡᱟᱦᱟᱸ ᱟᱡ ᱮ ᱞᱟᱹᱭ ᱮᱫᱟ, ᱡᱮ ᱪᱟᱹᱠᱨᱤ ᱨᱮᱱ ᱜᱤᱫᱽᱨᱟᱹ, ᱦᱮᱸ, ᱧᱟᱢ ᱟᱠᱟᱫᱟ ᱠᱚ, ᱱᱚᱣᱟ ᱫᱚ ᱚᱥᱤᱠᱟᱹᱨ ᱨᱮᱱᱟᱜ ᱵᱟᱹᱱᱩᱜᱼᱟ᱾ ᱟᱵᱟᱨ ᱟᱹᱰᱤ ᱦᱚᱲ ᱵᱟᱝ ᱠᱚ ᱧᱟᱢ ᱟᱠᱟᱫᱟ, ᱱᱚᱝᱠᱟᱱ ᱩᱫᱟᱦᱚᱨᱚᱱ ᱜᱟᱫᱟ ᱢᱮᱱᱟᱜᱼᱟ᱾ ᱦᱳᱭ᱾ ᱦᱩᱭᱱᱟ? ᱟᱨ ᱟᱹᱰᱤ ᱨᱮᱸᱜᱮᱡ ᱜᱤᱫᱽᱨᱟᱹ ᱦᱚᱸᱛᱚ, ᱛᱮᱦᱮᱧ ᱥᱚᱝᱨᱚᱠᱷᱚᱱ ᱠᱷᱟᱹᱛᱤᱨ ᱨᱮᱸᱜᱮᱡ ᱜᱤᱫᱽᱨᱟᱹ ᱦᱚᱸᱛᱚ ᱟᱹᱰᱤ ᱟᱢᱫᱟ, ᱮᱠᱫᱚᱢ ᱟᱡ ᱵᱟᱵᱟ ᱵᱟᱭ ᱪᱟᱹᱠᱨᱤ ᱠᱟᱫᱟ, ᱨᱮᱸᱜᱮᱡ ᱜᱤᱫᱽᱨᱟᱹ, ᱞᱟᱛᱟᱨ ᱨᱤᱱᱤᱡ ᱜᱤᱫᱽᱨᱟᱹ ᱚᱞᱚᱜ ᱯᱟᱲᱦᱟᱣ ᱛᱮ ᱵᱷᱟᱜᱮ ᱢᱚᱴᱟᱢᱩᱴᱤ, ᱩᱱᱤ ᱜᱤᱫᱽᱨᱟᱹ ᱦᱚᱸᱛᱚ ᱧᱟᱢ ᱟᱠᱟᱫᱟᱭ, ᱚᱱᱟ ᱡᱟᱭᱜᱟ ᱨᱮ ᱥᱮᱴᱮᱨ ᱟᱠᱟᱱᱟᱭ ᱛᱮᱦᱮᱧ᱾ ᱟᱵᱟᱨ ᱡᱟᱦᱟᱸᱭ ᱠᱚ ᱪᱟᱹᱠᱨᱤᱭᱮᱫ ᱛᱟᱦᱮᱸᱫ, ᱩᱱᱠᱩ ᱵᱟᱝ ᱠᱚ ᱧᱟᱢ ᱦᱚᱸ ᱵᱟᱠᱚ ᱧᱟᱢ ᱟᱠᱟᱫᱟ᱾ ᱛᱟᱦᱚᱞᱮ ᱱᱚᱣᱟ ᱫᱚ ᱦᱮᱱᱟᱜᱼᱟ, ᱟᱬᱜᱚ ᱨᱟᱠᱟᱵ ᱫᱚ ᱢᱮᱱᱟᱜᱼᱟ᱾ ᱦᱳᱭ, ᱟᱫᱚ ᱚᱱᱟ ᱛᱟᱦᱮᱸ ᱠᱟᱱ ᱛᱮᱜᱮ ᱚᱱᱟ ᱚᱞᱴᱟᱨᱱᱮᱴ ᱦᱩᱭ ᱠᱟᱱᱟ᱾ ᱟᱵᱟᱨ ᱛᱮᱦᱮᱧ ᱡᱟᱦᱟᱸᱭ ᱠᱚᱠᱚ ᱪᱟᱹᱠᱨᱤᱭᱮᱫᱟ, ᱩᱱᱠᱩ ᱡᱮ ᱩᱱᱠᱩ ᱨᱮᱱ ᱜᱤᱫᱽᱨᱟᱹ ᱜᱮ ᱦᱟᱯᱮᱱ ᱪᱟᱹᱠᱨᱤ ᱥᱚᱝᱨᱚᱠᱷᱚᱱ ᱛᱟᱦᱮᱸ ᱞᱮᱱᱠᱷᱟᱱ ᱡᱮ ᱩᱱᱠᱩ ᱜᱮᱠᱚ ᱧᱟᱢᱟ, ᱱᱚᱝᱠᱟᱱ ᱦᱚᱸ ᱵᱟᱝ ᱠᱟᱱᱟ᱾ ᱡᱟᱦᱟᱸᱭ ᱦᱚᱭᱛᱳ ᱵᱟᱝ ᱠᱚ ᱤᱭᱟᱹᱭᱮᱫᱟ, ᱩᱱᱠᱩ ᱨᱮᱱ ᱦᱚᱸᱠᱚ ᱧᱟᱢ ᱫᱟᱲᱮᱭᱟᱜᱼᱟ᱾ ᱟᱨ ᱢᱤᱫᱴᱟᱝ ᱟᱡ ᱡᱟᱦᱟᱸ ᱠᱟᱛᱷᱟᱭ ᱞᱟᱹᱭᱫᱟ ᱡᱮ ᱪᱟᱹᱠᱨᱤ ᱡᱟᱦᱟᱸᱭ ᱜᱤᱫᱽᱨᱟᱹ ᱩᱱᱠᱩ ᱥᱟᱱᱛᱟᱞᱤ ᱨᱮ ᱵᱟᱠᱚ ᱦᱤᱡᱩᱜ ᱠᱟᱱᱟ᱾ ᱴᱷᱤᱠ ᱜᱮᱭᱟ, ᱥᱟᱱᱛᱟᱞᱤ ᱱᱤᱭᱳᱜᱽ ᱜᱮ ᱡᱩᱫᱤ ᱯᱨᱚᱠᱨᱤᱭᱟᱧ ᱵᱮᱥᱤ ᱜᱚᱫ ᱠᱟᱜᱼᱟ, ᱛᱮᱦᱮᱧ ᱥᱟᱱᱛᱟᱞᱤ ᱢᱤᱰᱤᱭᱟᱢ ᱛᱮ ᱡᱟᱦᱟᱸᱭ ᱡᱩᱫᱤ ᱠᱚ ᱯᱟᱲᱦᱟᱜᱼᱟ, ᱜᱚᱴᱟ ᱡᱟᱭᱜᱟ ᱨᱮᱜᱮ ᱡᱩᱫᱤ ᱚᱱᱟ ᱠᱚᱨᱢᱚ ᱥᱚᱝᱥᱛᱷᱟᱱ ᱴᱟᱜ ᱡᱩᱫᱤᱧ ᱵᱟᱲᱦᱟᱣᱟ ᱥᱟᱱᱛᱟᱞᱤ ᱰᱤᱯᱟᱨᱴᱢᱮᱱᱴ ᱨᱮ, ᱥᱟᱱᱛᱟᱞᱤ ᱛᱮ ᱡᱟᱦᱟᱸᱭ ᱠᱚ ᱪᱟᱹᱠᱨᱤᱭᱮᱫᱟ, ᱚᱱᱟ ᱨᱮᱱᱟᱜ ᱠᱚᱨᱢᱚ ᱥᱚᱝᱥᱛᱷᱟᱱ ᱡᱩᱫᱤ ᱵᱟᱲᱦᱟᱜᱼᱟ, ᱵᱮᱥᱤᱜᱼᱟ, ᱥᱟᱵ ᱢᱮ ᱜᱚᱴᱟ ᱡᱟᱭᱜᱟ ᱜᱮ ᱥᱟᱱᱛᱟᱲᱤ ᱵᱟᱲᱟᱭ ᱜᱤᱫᱽᱨᱟᱹ, ᱥᱟᱱᱛᱟᱞᱤ ᱛᱮ ᱡᱟᱦᱟᱸᱭ ᱚᱞᱚᱜ ᱠᱟᱱᱟ, ᱩᱱᱠᱩ ᱜᱤᱫᱽᱨᱟᱹ ᱜᱮ ᱡᱩᱫᱤ ᱥᱟᱵ ᱢᱮ ᱚᱱᱟ ᱨᱮ ᱱᱤᱭᱳᱜᱽ ᱠᱚᱣᱟᱭ, ᱛᱟᱦᱚᱞᱮ ᱠᱷᱟᱱ ᱜᱮᱛᱚ ᱦᱟᱱᱠᱩ ᱜᱤᱫᱽᱨᱟᱹ ᱠᱚ ᱪᱷᱟᱴᱚᱜ ᱠᱟᱱᱟ᱾ ᱛᱟᱦᱚᱞᱮ ᱦᱮᱡ ᱫᱚ ᱩᱱᱠᱩ ᱫᱚ, ᱡᱟᱦᱟᱸᱭ ᱪᱟᱹᱠᱨᱤ ᱧᱟᱢ ᱠᱟᱫᱟ, ᱥᱚᱝᱨᱚᱠᱷᱚᱱ ᱨᱮᱱᱟᱜ ᱞᱟᱵᱷᱚᱢᱟᱱ ᱠᱟᱱᱟ, ᱞᱟᱵᱷᱚᱢᱟᱱ ᱦᱚᱪᱚᱣᱟᱭ ᱢᱮᱥᱮ, ᱵᱟᱝᱞᱟ ᱛᱮ ᱯᱟᱲᱦᱟᱣ ᱠᱟᱱᱟ, ᱴᱷᱤᱠ ᱜᱮᱭᱟ᱾ ᱦᱮᱸ, ᱚᱱᱟ ᱫᱚ ᱥᱚᱨᱠᱟᱨᱟᱜ ᱠᱟᱹᱢᱤ ᱠᱟᱱᱟ᱾ ᱱᱩᱠᱩ ᱫᱚᱠᱚ ᱞᱟᱵᱷᱚᱵᱟᱱ᱾ ᱦᱮᱸ, ᱛᱟᱦᱚᱞᱮ ᱱᱚᱣᱟ ᱩᱭᱦᱟᱹᱨ ᱟᱢ ᱪᱤᱠᱟᱹᱛᱮ ᱵᱟᱢ ᱩᱭᱦᱟᱹᱨ ᱫᱟᱲᱮᱭᱟᱜ ᱠᱟᱱᱟ? ᱱᱚᱣᱟ ᱫᱩᱨᱜᱟ ᱵᱟᱹᱵᱩ ᱱᱚᱣᱟᱴᱟᱜ ᱜᱮᱛᱚ ᱵᱟᱭ ᱩᱭᱦᱟᱹᱨ ᱫᱟ, ᱛᱟᱨ ᱢᱟᱱᱮ ᱱᱚᱣᱟ ᱫᱚ ᱮᱠᱫᱚᱢ ᱜᱤᱫᱽᱨᱟᱹ ᱩᱭᱦᱟᱹᱨ ᱠᱟᱱ ᱛᱟᱭᱟ ᱥᱮ? ᱟᱫᱚ ᱦᱚᱴᱟᱛ ᱢᱤᱫᱴᱟᱝ ᱠᱟᱛᱷᱟᱢ ᱞᱟᱹᱭᱫᱟ ᱡᱮ ᱱᱩᱭ ᱡᱟᱦᱟᱸᱭ ᱤᱭᱟᱹᱭᱮᱫᱟ, ᱡᱮ ᱵᱟᱝ, ᱟᱞᱮ ᱫᱚ ᱥᱟᱱᱛᱟᱲ ᱡᱟᱹᱛᱤ ᱫᱚᱞᱮ ᱨᱤᱡᱟᱨᱵᱷᱮᱥᱚᱱ ᱠᱷᱚᱱ ᱚᱪᱚᱜ᱾ ᱛᱚ ᱱᱚᱣᱟ ᱫᱚ ᱢᱟᱢᱩᱞᱤ ᱠᱟᱛᱷᱟ ᱠᱟᱱᱟ? ᱦᱮᱸ? ᱚᱱᱟ ᱫᱚ ᱟᱹᱰᱤ ᱢᱟᱢᱩᱞᱤ ᱠᱟᱛᱷᱟ ᱫᱚ ᱵᱟᱝ ᱠᱟᱱᱟ ᱛᱚ᱾ ᱢᱤᱫᱴᱟᱝ ᱡᱟᱹᱛᱤ ᱫᱷᱚᱝᱥᱚ ᱨᱮᱱᱟᱜ ᱠᱟᱛᱷᱟ᱾ ᱛᱚ ᱟᱢ ᱱᱚᱰᱮ ᱡᱟᱹᱛᱤ ᱫᱷᱚᱝᱥᱚ, ᱡᱟᱹᱛᱤ ᱨᱮᱱ ᱟᱯᱟᱛ ᱠᱟᱱᱟᱢ ᱟᱢ ᱫᱚ? ᱟᱯᱟᱛ ᱠᱟᱱ ᱠᱷᱟᱱ ᱜᱤᱫᱽᱨᱟᱹ ᱠᱚ ᱵᱟᱢ ᱠᱩᱞᱤ ᱠᱚᱣᱟ? ᱥᱮ ᱭᱟ ᱱᱚᱣᱟ ᱡᱟᱹᱛᱤ ᱵᱚᱱ ᱫᱷᱚᱝᱥᱚᱭᱟ? ᱟᱨ ᱡᱩᱫᱤ ᱱᱚᱣᱟ ᱠᱚ ᱵᱟᱢ ᱠᱚᱨᱟᱣ ᱠᱷᱟᱱ, ᱛᱟᱦᱚᱞᱮ ᱪᱷᱮᱞᱮ ᱠᱷᱮᱞᱟ ᱵᱟ ᱠᱟᱛᱷᱟ ᱵᱟᱨᱛᱟ ᱵᱟᱢ ᱨᱚᱲ ᱠᱟᱱᱟ? ᱚᱠᱟᱨᱮ ᱥᱟᱱᱛᱟᱲᱤ ᱛᱮ ᱵᱟᱠᱚ ᱨᱚᱲ ᱠᱟᱱᱟ, ᱵᱟᱠᱚ ᱯᱟᱲᱦᱟᱜ ᱠᱟᱱᱟ, ᱚᱱᱟ ᱦᱚᱛᱮᱡ ᱛᱮ ᱥᱚᱝᱨᱚᱠᱷᱚᱱ ᱟᱣᱩᱴ ᱦᱩᱭᱩᱜᱼᱟ᱾ ᱛᱟᱦᱚᱞᱮ ᱱᱤᱭᱟᱹ ᱠᱷᱚᱱ ᱟᱨ ᱵᱚᱠᱟᱢᱤ ᱪᱮᱫ ᱯᱨᱚᱥᱱᱚ ᱦᱩᱭᱩᱜᱼᱟ? ᱟᱢᱟᱜ ᱯᱚᱨᱤᱠᱟᱴᱷᱟᱢᱳ ᱴᱷᱤᱠ ᱵᱟᱹᱱᱩᱜᱼᱟ, ᱟᱢ ᱯᱚᱨᱤᱠᱟᱴᱷᱟᱢᱳ ᱵᱤᱨᱩᱫᱽ ᱨᱮ ᱞᱟᱹᱲᱦᱟᱹᱭ ᱨᱮᱱᱟᱜ ᱠᱟᱛᱷᱟ ᱫᱚ ᱵᱟᱢ ᱞᱟᱹᱭ ᱮᱫᱟ᱾ ᱦᱮᱸ, ᱯᱚᱨᱤᱠᱟᱴᱷᱟᱢᱳ ᱴᱷᱤᱠ ᱵᱟᱹᱱᱩᱜᱼᱟ, ᱪᱮᱫᱟᱜ ᱥᱚᱨᱠᱟᱨ ᱩᱱᱱᱚᱛᱤ ᱵᱟᱝ ᱦᱩᱭᱩᱜ ᱠᱟᱱᱟ, ᱚᱱᱟ ᱵᱤᱨᱩᱫᱽ ᱨᱮ ᱟᱢ ᱫᱚ ᱥᱚᱨᱠᱟᱨ ᱥᱟᱶᱛᱮ ᱞᱟᱹᱲᱦᱟᱹᱭ ᱦᱩᱭᱩᱜ ᱛᱟᱢᱟ, ᱞᱟᱹᱭ ᱦᱩᱭᱩᱜ ᱛᱟᱢᱟ᱾ ᱚᱱᱛᱮ ᱫᱚ ᱵᱟᱢ ᱞᱟᱹᱭ ᱮᱫᱟ᱾ ᱟᱫᱚ ᱥᱚᱝᱨᱚᱠᱷᱚᱱ ᱠᱷᱚᱱᱟᱜ ᱚᱪᱚᱜ ᱞᱮᱱᱠᱷᱟᱱ ᱟᱢ ᱫᱚ ᱱᱚᱰᱮ ᱡᱚᱠᱷᱚᱱ ᱥᱚᱨᱠᱟᱨᱤ ᱵᱷᱟᱵᱛᱮ ᱨᱤᱠᱨᱩᱴᱚᱜᱼᱟ ᱠᱚ, ᱟᱢ ᱛᱚ ᱥᱚᱝᱨᱚᱠᱷᱚᱱ ᱠᱷᱚᱱᱟᱜ ᱚᱪᱚᱜ ᱠᱟᱱᱟ᱾ ᱛᱟᱦᱞᱮ ᱟᱢ ᱛᱚ ᱡᱮᱱᱟᱨᱮᱞ ᱵᱷᱟᱵᱛᱮ ᱱᱚᱰᱮ ᱦᱤᱡᱩᱜ ᱦᱩᱭᱩᱜ ᱛᱟᱢᱟ, ᱱᱚᱣᱟ ᱨᱮ ᱵᱟᱦᱟᱞᱚᱜ ᱞᱟᱹᱜᱤᱫ ᱛᱮ, ᱴᱤᱪᱟᱨ ᱵᱟᱦᱟᱞᱚᱜ ᱞᱟᱹᱜᱤᱫ ᱛᱮ᱾ ᱵᱚᱴᱮ ᱛᱚ᱾ ᱟᱨ ᱚᱱᱟ ᱦᱚᱛᱮᱡ ᱛᱮᱜᱮ ᱫᱩᱨᱜᱟ ᱵᱟᱹᱵᱩ ᱢᱤᱫᱴᱟᱝ ᱠᱟᱛᱷᱟᱧ ᱢᱮᱛᱟ ᱫᱮᱭᱟ, ᱢᱮᱛᱟᱭ ᱠᱟᱹᱱᱟᱹᱧ, ᱟᱢ ᱛᱚ ᱥᱚᱝᱨᱚᱠᱷᱚᱱ ᱨᱮᱱᱟᱜ ᱥᱤᱠᱲᱤ ᱫᱚ ᱚᱠᱚᱭ ᱦᱚᱸ ᱵᱟᱠᱚ ᱛᱚᱞ ᱟᱠᱟᱫ ᱢᱮᱭᱟ ᱡᱮ ᱥᱚᱝᱨᱚᱠᱷᱚᱱ ᱵᱷᱤᱛᱨᱤ ᱜᱮ ᱛᱟᱦᱮᱱ ᱦᱩᱭᱩᱜ ᱛᱟᱢᱟ᱾ ᱟᱢ ᱡᱮᱱᱟᱨᱮᱥᱚᱱ ᱞᱟᱹᱲᱦᱟᱹᱭ ᱢᱮ, ᱛᱟᱛᱮ ᱪᱟᱹᱠᱨᱤ ᱠᱷᱮᱛᱨᱮ ᱦᱩᱭᱩᱜ, ᱨᱟᱡᱽᱱᱤᱛᱤ ᱠᱷᱮᱛᱨᱮ ᱦᱩᱭᱩᱜ, ᱡᱟᱦᱟᱸ ᱠᱷᱮᱛᱨᱮ ᱜᱮ ᱦᱩᱭᱩᱜ, ᱞᱟᱹᱲᱦᱟᱹᱭ ᱠᱟᱛᱮ ᱡᱤᱛᱟᱹᱜ ᱢᱮ, ᱟᱯᱚᱛᱛᱤ ᱵᱟᱹᱱᱩᱜ ᱚᱸᱰᱮ᱾ ᱢᱟᱱᱮ ᱢᱤᱫᱴᱟᱝ ᱮᱰᱤᱴᱚᱨ ᱦᱩᱭ ᱠᱟᱛᱮ ᱢᱤᱫᱴᱟᱝ ᱯᱚᱛᱨᱤᱠᱟ ᱪᱟᱪᱞᱟᱣ ᱥᱮ ᱵᱳᱭ ᱯᱨᱚᱠᱟᱥᱚᱠ ᱦᱩᱭ ᱠᱟᱛᱮ ᱱᱚᱝᱠᱟᱱᱟᱜ ᱠᱟᱛᱷᱟ ᱠᱚᱫᱚ ᱵᱟᱝ ᱟᱥᱚᱜᱼᱟ᱾ ᱦᱮᱸ, ᱚᱱᱚᱞᱤᱭᱟᱹ, ᱢᱤᱫᱴᱟᱝ ᱚᱱᱚᱞᱤᱭᱟᱹ ᱦᱩᱭ ᱠᱟᱛᱮ ᱥᱮ ᱢᱤᱫᱴᱟᱝ ᱯᱟᱵᱽᱞᱤᱥᱟᱨ ᱦᱩᱭ ᱠᱟᱛᱮ ᱱᱚᱝᱠᱟᱱᱟᱜ ᱠᱟᱛᱷᱟ ᱠᱚᱫᱚ ᱵᱟᱝ ᱟᱥᱚᱜᱼᱟ᱾ ᱵᱟᱝ, ᱟᱵᱚ ᱫᱚ ᱛᱤᱥ ᱦᱚᱸ ᱵᱟᱵᱚᱱ ᱟᱥᱚᱜ ᱠᱟᱱᱟ ᱡᱮ ᱥᱚᱝᱨᱚᱠᱷᱚᱱ ᱡᱟᱦᱟᱸ ᱠᱟᱛᱷᱟᱭ ᱞᱟᱹᱭ ᱠᱟᱫᱟ, ᱥᱚᱝᱨᱚᱠᱷᱚᱱ ᱦᱟᱴᱟᱣ, ᱱᱚᱣᱟ ᱫᱚ ᱤᱧ ᱵᱟᱨ ᱵᱟᱨᱤᱧ ᱞᱟᱹᱭ ᱫᱟ ᱛᱚ, ᱵᱤᱡᱮᱯᱤᱭᱟᱜ ᱱᱚᱣᱟ ᱫᱚ ᱢᱤᱫᱴᱟᱝ ᱢᱟᱨᱟᱝ ᱮᱡᱮᱱᱰᱟ ᱠᱟᱱᱟ᱾ ᱛᱚ ᱟᱢ ᱱᱤᱛᱚᱜ ᱦᱚᱲ ᱟᱞᱮ ᱪᱮᱫ ᱞᱮ ᱢᱚᱱᱮ ᱢᱮᱭᱟ? ᱨᱟᱡᱽᱱᱳᱭᱛᱤᱠ ᱩᱫᱽᱫᱮᱥᱥᱚ ᱛᱮ ᱟᱢ ᱫᱚ ᱵᱤᱡᱮᱯᱤ ᱨᱮᱱ ᱫᱟᱞᱟᱞ ᱠᱟᱱᱟ, ᱱᱚᱣᱟ ᱞᱮ ᱢᱚᱱᱮ ᱜᱮᱞᱮ ᱫᱟᱲᱮᱭᱟᱢᱟ, ᱵᱤᱡᱮᱯᱤ ᱨᱮᱱ ᱫᱟᱞᱟᱞ ᱞᱮᱠᱟ, ᱟᱨᱮᱥᱮᱥ ᱨᱮᱱ ᱦᱚᱲ ᱠᱟᱱᱟ, ᱟᱨᱮᱥᱮᱥ ᱟᱜ ᱥᱩᱱᱩᱢᱮᱢ ᱵᱩᱞᱩᱝᱮᱢ ᱡᱚᱢ ᱟᱠᱟᱫᱟ, ᱚᱱᱟ ᱠᱷᱟᱹᱛᱤᱨ ᱛᱮ ᱱᱚᱣᱟ ᱠᱟᱛᱷᱟ ᱞᱟᱹᱭ ᱫᱟ, ᱱᱤᱛᱚᱜ ᱮᱢ ᱞᱟᱹᱭ ᱫᱟ᱾ ᱮᱠᱫᱚᱢ᱾ ᱟᱨ ᱦᱮᱸ, ᱟᱨ ᱡᱩᱫᱤ ᱠᱚ ᱢᱮᱱ ᱠᱮᱢᱟ ᱯᱟᱨᱜᱟᱱᱟ ᱢᱚᱦᱚᱞ ᱠᱷᱚᱱᱟᱜ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱᱟᱜ ᱢᱤᱫᱴᱟᱝ ᱞᱟᱹᱴᱩ ᱥᱚᱝᱜᱚᱴᱷᱚᱱ ᱠᱟᱱᱟ ᱵᱷᱟᱨᱚᱛ ᱨᱮᱱ, ᱤᱭᱟᱹᱛᱮ, ᱩᱱᱠᱩ ᱠᱚ ᱤᱭᱟᱹ ᱠᱟᱫᱟ ᱡᱮ ᱴᱷᱤᱠ ᱟᱪᱷᱮ, ᱱᱚᱣᱟ ᱠᱟᱛᱷᱟ ᱫᱚ ᱟᱵᱚ ᱯᱨᱚᱪᱟᱨᱟᱵᱚᱱ ᱥᱳᱥᱟᱞ ᱢᱤᱰᱤᱭᱟ ᱨᱮ ᱮᱵᱚᱝ ᱰᱟᱭᱨᱮᱠᱴ ᱚᱰᱤᱭᱮᱱᱥ ᱥᱟᱢᱟᱝ ᱨᱮ ᱟᱵᱚ ᱱᱚᱣᱟ ᱵᱚᱱ ᱯᱨᱚᱪᱟᱨᱟ, ᱟᱵᱚ ᱥᱚᱝᱨᱚᱠᱷᱚᱱ ᱨᱮ ᱵᱟᱵᱚᱱ ᱛᱟᱦᱮᱱᱟ, ᱱᱚᱣᱟ ᱮᱡᱮᱱᱰᱟ ᱢᱤᱫᱴᱟᱝ ᱠᱚ ᱛᱚᱞ ᱟᱠᱟᱫᱟ᱾ ᱛᱟᱦᱚᱞᱮ ᱢᱤᱫᱴᱟᱝ ᱠᱟᱛᱷᱟ ᱛᱟᱦᱮᱸ ᱠᱟᱱᱟ ᱛᱚ᱾ ᱛᱚ ᱱᱚᱰᱮ ᱢᱚᱦᱚᱞ ᱨᱮᱱ ᱦᱚᱲ ᱵᱟ ᱥᱩᱯᱨᱤᱢᱳ ᱠᱚ ᱪᱮᱫ ᱦᱚᱸ ᱵᱟᱠᱚ ᱞᱟᱹᱭᱫᱟ, ᱟᱨ ᱟᱢ ᱱᱚᱣᱟᱢ ᱵᱤᱨᱳᱫᱷᱤᱫᱟ ᱥᱚᱝᱨᱚᱠᱷᱚᱱ᱾ ᱛᱟᱪᱷᱟᱲᱟ ᱠᱟᱛᱷᱟ ᱦᱩᱭᱩᱜ ᱠᱟᱱᱟ, ᱥᱚᱝᱨᱚᱠᱷᱚᱱ ᱫᱚ ᱢᱤᱫᱴᱟᱝ ᱨᱟᱸᱫᱟ ᱛᱮ ᱛᱚᱞ ᱢᱮᱱᱟᱜᱼᱟ᱾ ᱟᱢ ᱱᱚᱣᱟ ᱵᱤᱨᱳᱫᱷ ᱞᱮᱠᱷᱟᱱ ᱫᱚ ᱚᱱᱟ ᱫᱚ ᱮᱴᱟᱜ ᱠᱚ ᱥᱩᱡᱳᱜᱽ ᱠᱚ ᱦᱟᱛᱟᱣᱟ᱾ ᱤᱧ ᱫᱚ ᱱᱚᱣᱟ ᱠᱟᱛᱷᱟ ᱨᱮᱜᱮ ᱜᱷᱩᱨᱤᱭᱟᱹ ᱯᱷᱤᱨᱤᱭᱟᱹ ᱵᱟᱨ ᱵᱟᱨ ᱤᱧ ᱦᱤᱡᱩᱜ ᱠᱟᱱᱟ᱾ ᱡᱟᱦᱟᱸ ᱠᱟᱨᱚᱱ ᱛᱮ ᱛᱮᱦᱮᱧ ᱢᱟᱦᱟᱛᱚ ᱠᱩᱲᱵᱤ ᱠᱚ ᱚᱪᱚᱜ ᱠᱟᱱᱟ ᱮᱥᱴᱤ ᱠᱷᱚᱱᱟᱜ, ᱚᱪᱚᱜ ᱠᱟᱛᱮ ᱱᱤᱛᱚᱜ ᱟᱵᱟᱨ ᱚᱱᱟ ᱡᱚᱠᱷᱚᱱ ᱥᱤᱞᱮᱠᱴ ᱨᱮᱡᱤᱥᱴᱟᱨ ᱴᱷᱤᱠ ᱠᱟᱱᱟ, ᱟᱠᱚ ᱡᱟᱹᱛᱤᱜᱚᱛᱚ ᱵᱷᱟᱵ ᱛᱮᱠᱚ ᱚᱪᱚᱜ ᱩᱛᱟᱹᱨ ᱠᱟᱱᱟ ᱠᱚ, ᱱᱤᱛᱚᱜ ᱠᱚ ᱞᱟᱹᱭ ᱫᱟ, ᱟᱞᱮ ᱫᱚ ᱛᱟᱦᱮᱸ ᱠᱟᱱᱟ 1931 ᱥᱟᱞ ᱨᱮ, 1913 ᱥᱟᱞ ᱨᱮ ᱛᱟᱦᱮᱸ ᱠᱟᱱᱟ᱾ ᱢᱟᱥᱮ, ᱟᱨ ᱚᱱᱟ ᱯᱟᱨᱚᱢ ᱛᱮ ᱵᱷᱟᱨᱚᱛᱵᱚᱨᱥᱚ ᱥᱚᱝᱵᱤᱫᱷᱟᱱ ᱛᱚᱞ ᱟᱠᱟᱱᱟ᱾ ᱟᱫᱚ ᱱᱤᱛᱚᱜ ᱡᱳᱨ ᱛᱮ ᱫᱟᱹᱵᱤ ᱠᱟᱛᱮ ᱜᱟᱱᱚᱜᱼᱟ? ᱨᱮᱠᱚᱨᱰ ᱫᱤᱥᱚᱢ ᱨᱮᱱᱟᱜ ᱱᱟᱣᱟ ᱟᱹᱨᱩ ᱯᱷᱮᱨᱟᱣ ᱠᱟᱱᱟ, ᱱᱟᱣᱟ ᱛᱮ ᱥᱚᱝᱨᱚᱠᱷᱚᱱ ᱱᱤᱛᱤ ᱵᱮᱱᱟᱣ ᱠᱟᱱᱟ᱾ ᱟᱵᱟᱨ ᱱᱤᱛᱚᱜ ᱟᱢ ᱚᱱᱟ ᱥᱚᱝᱨᱚᱠᱷᱚᱱ ᱮᱢ ᱵᱚᱞᱚᱱᱟ, ᱚᱱᱟ ᱫᱚ ᱟᱹᱰᱤ ᱠᱚᱥᱴᱚᱠᱚᱨ ᱵᱤᱥᱚᱭ ᱠᱟᱱᱟ, ᱡᱟᱦᱟᱸ ᱠᱟᱨᱚᱱ ᱛᱮᱜᱮ ᱚᱠᱚᱭ ᱥᱚᱨᱠᱟᱨ ᱦᱚᱸ ᱵᱟᱠᱚ ᱮᱠᱥᱮᱯᱴ ᱫᱟᱲᱮᱭᱟᱜ ᱠᱟᱱᱟ᱾ ᱡᱟᱭᱦᱳᱠ, ᱱᱩᱭ ᱢᱤᱫᱴᱟᱝ ᱠᱷᱩᱵ ᱢᱟᱱᱮ ᱟᱹᱰᱤ ᱢᱟᱛᱷᱟ ᱢᱚᱴᱟ ᱪᱤᱱᱛᱟᱹ ᱵᱷᱟᱵᱽᱱᱟ ᱦᱚᱲ ᱠᱟᱱᱟ, ᱡᱟᱧ ᱵᱩᱡᱽ ᱠᱮᱫ ᱛᱟᱭᱟ᱾ ᱢᱟᱱᱮ ᱱᱚᱣᱟ ᱱᱤᱭᱮ ᱫᱚ ᱵᱟᱭ ᱞᱟᱹᱭ ᱠᱮᱭᱟ ᱱᱚᱝᱠᱟ᱾ ᱱᱚᱣᱟ ᱱᱤᱭᱮ ᱫᱚ ᱤᱧ ᱫᱚ ᱠᱷᱩᱵ ᱠᱷᱳᱵ ᱤᱧ ᱵᱩᱡᱷᱟᱹᱣ ᱠᱟᱫᱟ ᱡᱮ ᱱᱚᱣᱟ ᱞᱟᱹᱭ ᱤᱧᱟᱹᱜ ᱴᱷᱤᱠ ᱩᱪᱤᱛ ᱵᱟᱵᱟ, ᱱᱚᱣᱟ ᱥᱚᱝᱨᱚᱠᱷᱚᱱ ᱚᱪᱚᱜ ᱢᱮ, ᱱᱚᱣᱟ ᱥᱚᱝᱨᱚᱠᱷᱚᱱ ᱞᱟᱹᱜᱤᱫ ᱥᱟᱞᱟ ᱱᱤᱛᱚᱜ ᱫᱤᱥᱚᱢ ᱡᱟᱠᱟᱛ ᱨᱮ ᱢᱟᱦᱟᱛᱚ ᱠᱚ ᱞᱟᱹᱲᱦᱟᱹᱭ ᱠᱟᱱᱟ ᱠᱚ, ᱟᱨ ᱟᱢ ᱞᱟᱹᱭ ᱥᱚᱝᱨᱚᱠᱷᱚᱱ ᱚᱪᱚᱜ ᱢᱮ᱾ ᱟᱢᱟᱜ ᱚᱱᱟ 6% ᱥᱚᱝᱨᱚᱠᱷᱚᱱ ᱨᱮᱜᱮ ᱦᱟᱹᱱᱤ ᱢᱟᱦᱟᱛᱚᱭ ᱫᱟᱹᱲ ᱵᱚᱞᱚᱜ ᱨᱮᱭᱟᱜ ᱪᱮᱥᱴᱟᱭᱮᱫᱟ᱾ ᱛᱟᱦᱚᱞᱮ? ᱟᱨ ᱟᱢ, ᱟᱡ ᱠᱷᱟᱱ ᱥᱚᱝᱨᱚᱠᱷᱚᱱᱮ, ᱟᱡ ᱥᱚᱝᱨᱚᱠᱷᱚᱱᱮ ᱪᱟᱵᱟᱭ ᱛᱮ ᱟᱨ ᱥᱟᱱᱛᱟᱲ ᱟᱨᱚ ᱢᱟᱱᱮ ᱥᱟᱱᱛᱟᱲ ᱮ ᱟᱹᱜᱩ ᱠᱚᱣᱟ ᱟᱨᱠᱤ, ᱢᱟᱥᱮ᱾ ᱚᱠᱟ ᱞᱮᱠᱟ ᱩᱭᱦᱟᱹᱨ ᱪᱤᱱᱛᱟᱹ, ᱢᱚᱴᱟ ᱵᱚᱦᱚᱜ ᱵᱟᱠᱷᱟᱱ ᱪᱤᱞᱤ ᱠᱟᱱᱟᱭ ᱱᱩᱭ ᱫᱚ ᱜᱟᱛᱮ? ᱢᱟᱜᱽᱨᱤ ᱵᱚᱦᱚᱜ ᱜᱟᱛᱮ᱾ ᱢᱚᱴᱟ ᱢᱟᱛᱷᱟ ᱵᱟᱠᱷᱟᱱ ᱪᱤᱞᱤ ᱠᱟᱱᱟᱭ ᱟᱫᱚ ᱱᱩᱭ ᱫᱚ? ᱢᱤᱫᱴᱟᱝ ᱨᱚᱲ ᱨᱮᱱᱟᱜ ᱡᱟᱦᱟᱸ ᱥᱤᱥᱴᱮᱢ ᱢᱮᱱᱟᱜᱼᱟ, ᱢᱟᱱᱮ ᱟᱵᱚᱣᱟᱜ ᱠᱟᱛᱷᱟ ᱪᱮᱛᱟᱱ ᱛᱮᱦᱚᱸ ᱠᱟᱛᱷᱟᱭ ᱨᱚᱲ ᱠᱟᱱ ᱛᱟᱦᱮᱸᱫ ᱡᱮ ᱟᱵᱚ ᱡᱟᱦᱟᱸ ᱢᱤᱫᱴᱟᱝ ᱨᱚᱯᱚᱲ ᱨᱮᱱᱟᱜ ᱡᱟᱦᱟᱸ ᱥᱤᱥᱴᱮᱢ ᱠᱟᱱᱟ, ᱟᱢ ᱨᱚᱲ ᱪᱮᱛᱟᱱ ᱛᱮᱜᱮ ᱨᱚᱲ ᱫᱟᱭ ᱟᱨ ᱟᱢᱟᱜ ᱠᱟᱛᱷᱟ ᱫᱚ ᱵᱟᱭ ᱟᱸᱡᱚᱢ ᱮᱫᱟ᱾ ᱦᱮᱸ, ᱜᱟᱭᱮᱨ ᱡᱳᱨᱤ, ᱜᱟᱭᱮᱨ ᱡᱳᱨᱤ, ᱚᱱᱟ ᱠᱚ ᱢᱮᱛᱟᱜᱼᱟ ᱜᱟᱭᱮᱨ ᱡᱳᱨᱤ᱾ ᱚᱱᱟ ᱠᱚ ᱢᱮᱛᱟᱜᱼᱟ ᱜᱟᱭᱮᱨ ᱡᱳᱨᱤ᱾ ᱟᱢ ᱫᱚ ᱵᱚᱭᱦᱟ ᱪᱮᱫ ᱞᱮᱠᱟᱱ ᱚᱱᱚᱞᱤᱭᱟᱹ ᱠᱟᱱᱟᱢ? ᱟᱨ ᱪᱮᱫ ᱠᱚᱜᱮ ᱵᱟᱝ ᱚᱞ ᱮᱫᱟ, ᱟᱨ ᱪᱮᱫ ᱠᱚᱜᱮ ᱵᱟᱝ ᱦᱩᱫᱤᱥ ᱮᱢ ᱮᱢᱟ ᱠᱚ ᱠᱟᱱᱟ? ᱟᱫᱚ ᱞᱟᱹᱭ ᱫᱚ ᱡᱟᱦᱟᱸᱭ ᱡᱟᱦᱟᱱᱟᱜ ᱠᱚ ᱩᱭᱦᱟᱹᱨ ᱠᱮᱫ, ᱤᱧᱟᱹᱜ ᱫᱚ ᱞᱟᱹᱭ ᱫᱟ, ᱚᱠᱚᱭ ᱦᱚᱨᱤᱫᱟᱥ ᱯᱟᱞ, ᱤᱧᱟᱹᱜ ᱫᱚ ᱧᱮᱞ ᱨᱮᱱᱟᱜ ᱫᱚᱨᱠᱟᱨ ᱵᱟᱹᱱᱩᱜ ᱛᱤᱧᱟᱹ, ᱚᱱᱠᱟᱭ ᱞᱟᱹᱭ ᱫᱟ᱾ ᱦᱮᱸ᱾ ᱟᱫᱚ, ᱟᱨᱮ ᱵᱟᱵᱟ, ᱟᱢ ᱫᱚ ᱫᱤᱥᱚᱢ ᱦᱚᱲ ᱡᱚᱠᱷᱚᱱᱮᱢ ᱩᱫᱽᱫᱮᱥᱥᱚ ᱛᱮᱢ ᱚᱞ ᱮᱫᱟ, ᱟᱢᱟᱜ ᱚᱞ ᱨᱮ ᱛᱤᱱᱟᱹᱜ ᱦᱚᱲ ᱚᱠᱟ ᱞᱮᱠᱟ ᱠᱚ ᱠᱚᱢᱮᱱᱴ ᱮᱫᱟ, ᱚᱠᱟ ᱞᱮᱠᱟ ᱠᱚ ᱩᱭᱦᱟᱹᱨ ᱮᱫᱟ, ᱟᱢᱟᱜ ᱛᱤᱱᱟᱹᱜ ᱜᱨᱚᱦᱚᱱ ᱡᱳᱜᱽᱜᱚ ᱠᱟᱱ ᱛᱟᱢᱟ, ᱚᱱᱟ ᱛᱚ ᱵᱤᱪᱟᱹᱨ ᱦᱩᱭᱩᱜ ᱛᱟᱢᱟ᱾ ᱦᱮᱸ? ᱟᱨᱮ ᱵᱟᱹᱵᱩ, ᱩᱱᱤ ᱢᱮᱱᱫᱟ ᱵᱟᱠ ᱥᱟᱫᱷᱤᱱᱚᱛᱟ, ᱥᱚᱝᱵᱤᱫᱷᱟᱱ ᱨᱮᱱᱟᱜ ᱵᱟᱠ ᱥᱟᱫᱷᱤᱱᱚᱛᱟ ᱠᱟᱛᱷᱟ ᱞᱟᱹᱭ ᱮᱫᱟ᱾ ᱟᱫᱚ ᱵᱟᱠ ᱥᱟᱫᱷᱤᱱᱚᱛᱟ ᱢᱟᱱᱮ ᱡᱟ ᱤᱪᱪᱷᱟᱹᱢ ᱨᱚᱲᱟ ᱥᱮ ᱪᱮᱫ? ᱡᱩᱫᱤᱢ ᱨᱚᱲ ᱠᱷᱟᱱ, ᱨᱟᱭᱤᱴ ᱛᱮ ᱡᱩᱫᱤᱢ ᱨᱚᱲ ᱠᱷᱟᱱ, ᱦᱚᱲ ᱛᱚ ᱵᱤᱪᱟᱨ ᱵᱤᱥᱞᱮᱥᱚᱱ ᱠᱟᱛᱮ ᱠᱚ ᱧᱮᱞᱟ ᱡᱮ ᱦᱮᱸ, ᱱᱩᱭ ᱧᱮᱞ ᱦᱚᱲ ᱫᱚ ᱜᱮᱭᱟ᱾ ᱛᱤᱱᱟᱹᱜ ᱥᱩᱥᱛᱷᱚ ᱢᱚᱥᱛᱤᱥᱠᱚ ᱠᱟᱱᱟᱭ᱾ ᱛᱟᱦᱞᱮ ᱚᱱᱟ ᱞᱮᱠᱟᱛᱮ ᱟᱞᱮ ᱟᱵᱚᱣᱟᱜ ᱩᱭᱦᱟᱹᱨ ᱵᱷᱟᱵᱽᱱᱟ ᱛᱮ ᱡᱟᱧ ᱵᱩᱡᱷᱟᱹᱣ ᱠᱮᱫᱟ, ᱤᱧᱟᱹᱜ ᱩᱭᱦᱟᱹᱨ ᱵᱷᱟᱵᱽᱱᱟ ᱛᱮ ᱢᱮᱱ ᱮᱫᱟ, ᱱᱩᱭ ᱫᱚ ᱥᱩᱥᱛᱷᱚ ᱢᱚᱥᱛᱤᱥᱠᱚ ᱫᱚ ᱦᱚᱲ ᱫᱚᱭ ᱵᱟᱝ ᱠᱟᱱᱟ᱾ ᱱᱩᱭ ᱫᱚ ᱚᱞᱯᱚ ᱫᱷᱮᱭᱟᱱ ᱜᱮᱭᱟᱱ ᱨᱮᱱ ᱦᱚᱲ ᱠᱟᱱᱟ᱾ ᱚᱞᱯᱚ ᱵᱤᱫᱽᱫᱟ ᱵᱷᱚᱭᱚᱝᱠᱚᱨᱤ, ᱵᱟᱠᱚ ᱞᱟᱹᱭᱟ ᱢᱤᱫᱴᱟᱝ ᱠᱟᱛᱷᱟ? ᱮᱠᱫᱚᱢ, ᱮᱠᱫᱚᱢ᱾ ᱦᱮᱸ, ᱚᱱᱟ ᱚᱞᱯᱚ ᱵᱤᱫᱽᱫᱟ ᱵᱷᱚᱭᱚᱝᱠᱚᱨᱤ᱾ ᱦᱮᱸ, ᱦᱮᱸ, ᱦᱮᱸ᱾ ᱛᱟᱦᱞᱮ ᱱᱩᱭ ᱥᱚᱸᱜᱮ ᱫᱚ ᱢᱤᱫᱴᱟᱝ, ᱚᱱᱟ ᱡᱚᱱᱱᱚ ᱛᱚ ᱡᱚᱵᱚᱨᱫᱚᱥᱛᱤ ᱞᱤᱧ ᱞᱟᱜᱟᱣ ᱱᱩᱭ ᱥᱟᱶᱛᱮ᱾ ᱪᱮᱫᱟᱜ ᱤᱧ ᱞᱟᱜᱟᱣ ᱮᱱᱟ? ᱵᱟᱝ, ᱱᱩᱭ ᱥᱚᱸᱜᱮ ᱫᱚ ᱚᱱᱠᱟ ᱜᱮ ᱨᱟᱴᱯᱟᱴ ᱜᱮ ᱞᱟᱜᱟᱣ ᱦᱩᱭᱩᱜᱼᱟ᱾ ᱱᱩᱭ ᱫᱚ ᱟᱭᱟᱜ ᱢᱤᱫᱴᱟᱝ ᱠᱟᱛᱷᱟ ᱡᱤᱛᱠᱟᱹᱨ ᱞᱟᱹᱜᱤᱫ ᱮᱥᱚᱵ ᱠᱟᱨᱩ ᱠᱟᱱᱰ ᱠᱟᱱᱟᱭ ᱮᱦᱚᱵ ᱠᱟᱫᱟ᱾ ᱵᱟᱠᱷᱟᱱ ᱥᱳᱥᱟᱞ ᱢᱤᱰᱤᱭᱟ ᱨᱮ ᱱᱩᱱ ᱢᱟᱨᱟᱝ ᱠᱟᱛᱷᱟ ᱚᱞ ᱢᱟᱱᱮ ᱠᱟᱱᱟ, ᱚᱱᱟ ᱫᱚ ᱡᱷᱚᱛᱚ ᱨᱚᱠᱚᱢ ᱡᱟᱹᱛᱤ ᱠᱚ ᱯᱷᱚᱞᱚᱭᱟ, ᱵᱷᱟᱨᱚᱛ ᱨᱮᱱ ᱴᱳᱴᱟᱞ ᱦᱚᱲ ᱠᱚ ᱯᱷᱚᱞᱚᱭᱟ᱾ ᱟᱨᱚ ᱵᱟᱝᱞᱟ ᱛᱮ ᱚᱞ ᱠᱟᱫᱟᱭ᱾ ᱦᱮᱸ, ᱟᱨᱚ ᱵᱟᱝᱞᱟ ᱛᱮ ᱚᱞ ᱠᱟᱫᱟᱭ᱾ ᱛᱟᱦᱞᱮ ᱵᱩᱡᱽ ᱫᱟᱢ, ᱚᱱᱟ ᱛᱤᱱ ᱢᱟᱨᱟᱝ ᱠᱷᱚᱛᱤᱠᱟᱨᱚᱠ ᱠᱟᱛᱷᱟ ᱨᱟᱠᱟᱵ ᱠᱟᱫᱟ ᱱᱚᱣᱟ ᱨᱮ᱾ ᱟᱹᱰᱤ ᱦᱚᱲ ᱠᱚ ᱞᱟᱹᱭ ᱠᱟᱫᱟ ᱡᱮ ᱟᱢᱟᱜ ᱱᱚᱣᱟ ᱯᱳᱥᱴ ᱰᱤᱞᱤᱴ ᱢᱮ, ᱟᱹᱰᱤ ᱦᱚᱲ ᱠᱚ ᱨᱤᱠᱩᱭᱮᱥᱴ ᱠᱟᱫᱟ ᱡᱮ ᱟᱢ ᱱᱚᱣᱟ ᱚᱠᱟ ᱢᱚᱥᱛᱤᱥᱠᱚ ᱛᱮᱢ ᱚᱞ ᱫᱟ, ᱟᱨ ᱵᱟᱞᱮ ᱵᱩᱡᱽ ᱫᱟᱲᱮᱭᱟᱜ ᱠᱟᱱᱟ, ᱵᱟᱝᱠᱷᱟᱱ ᱠᱷᱩᱞᱟᱹᱣ ᱠᱟᱛᱮ ᱞᱟᱹᱭ ᱢᱮ ᱚᱱᱟ ᱵᱤᱥᱚᱭᱴᱟ, ᱪᱮᱫ ᱛᱟᱢ ᱟᱢᱟᱜ ᱢᱚᱱᱮ ᱨᱮᱱᱟᱜ ᱩᱭᱦᱟᱹᱨ ᱵᱷᱟᱵᱽᱱᱟ᱾ ᱦᱮᱸ, ᱟᱨ ᱤᱧᱟᱹᱜ ᱢᱚᱱᱮ ᱨᱮᱱᱟᱜ ᱠᱟᱛᱷᱟ ᱫᱚ ᱦᱩᱭᱩᱜ ᱠᱟᱱᱟ ᱱᱚᱣᱟᱴᱟᱜ᱾ ᱤᱧᱟᱹᱜ ᱢᱚᱱᱮ ᱨᱮᱱᱟᱜ ᱠᱟᱛᱷᱟ ᱫᱚ ᱦᱩᱭᱩᱜ ᱠᱟᱱᱟ, ᱟᱢ ᱱᱩᱱ ᱢᱟᱨᱟᱝ ᱠᱟᱛᱷᱟ ᱚᱞ ᱢᱟᱲᱟᱝ ᱨᱮ ᱟᱢ ᱠᱳᱱᱳ ᱢᱟᱲᱛᱮ ᱠᱚ ᱥᱚᱸᱜᱮᱢ ᱨᱚᱲ ᱠᱟᱫᱟ? ᱥᱟᱱᱛᱟᱲ ᱥᱚᱢᱟᱡᱽ ᱨᱮᱱ ᱞᱟᱹᱴᱩ ᱡᱟᱦᱟᱸ ᱠᱚ ᱢᱟᱲᱛᱮ ᱢᱮᱱᱟᱜ ᱠᱚᱣᱟ, ᱵᱩᱫᱽᱫᱷᱤᱡᱤᱵᱤ ᱢᱚᱦᱚᱞ ᱢᱮᱱᱟᱜ ᱠᱚᱣᱟ, ᱮᱢᱮᱞᱮ, ᱮᱢᱯᱤ, ᱡᱟᱦᱟᱸᱭ ᱠᱳᱴᱟ ᱨᱮᱠᱚ ᱢᱮᱱᱟᱜ ᱠᱚᱣᱟ, ᱤᱭᱟᱹ ᱨᱮᱠᱚ ᱮᱢᱮᱞᱮ, ᱮᱢᱯᱤ ᱠᱟᱱᱟ ᱠᱚ, ᱢᱚᱱᱛᱨᱤ ᱠᱟᱱᱟ ᱠᱚ, ᱵᱟ ᱥᱟᱢᱟᱡᱤᱠ ᱥᱚᱝᱜᱚᱴᱷᱚᱱ ᱨᱮᱱ ᱢᱟᱲᱛᱮ ᱠᱚ ᱢᱮᱱᱟᱜ ᱠᱚᱣᱟ, ᱱᱩᱠᱩ ᱥᱟᱶᱛᱮ ᱨᱚᱲ ᱠᱟᱛᱮ ᱱᱚᱣᱟ ᱯᱳᱥᱴ ᱠᱟᱫᱟ ᱠᱤ? ᱵᱟᱢ ᱯᱳᱥᱴ ᱠᱟᱜ ᱠᱷᱟᱱ ᱫᱚ ᱱᱚᱣᱟ ᱯᱳᱥᱴ ᱤᱢᱤᱰᱤᱭᱮᱴ ᱰᱤᱞᱤᱴ ᱢᱮ᱾ ᱟᱜᱮ ᱱᱩᱠᱩ ᱥᱟᱶ ᱜᱟᱞᱢᱟᱨᱟᱣ ᱜᱚᱴᱟᱭ ᱢᱮ, ᱛᱟᱨᱯᱚᱨᱮ ᱱᱚᱣᱟ ᱠᱟᱛᱷᱟ ᱨᱚᱲ ᱢᱮ᱾ ᱦᱮᱸ, ᱠᱟᱛᱷᱟ ᱫᱚ ᱱᱚᱣᱟ ᱜᱮ᱾ ᱴᱷᱤᱠ ᱜᱮᱭᱟ᱾ ᱴᱷᱤᱠ ᱜᱮᱭᱟ, ᱦᱮᱸ, ᱢᱟ᱾ ᱢᱟ, ᱴᱷᱤᱠ ᱜᱮᱭᱟ, ᱢᱟ, ᱡᱚᱦᱟᱨ ᱜᱮ ᱛᱟᱦᱞᱮ᱾ ᱡᱚᱦᱟᱨ ᱜᱮ᱾ ᱡᱚᱦᱟᱨ᱾